ᱟᱵᱚ ᱡᱟᱦᱟᱸ ᱛᱤᱨᱮ ᱡᱮᱛᱮ ᱦᱚᱲ ᱢᱮᱥᱟ ᱠᱟᱛᱮᱫ ᱵᱚ ᱞᱟᱦᱟᱜᱼᱟ, ᱛᱚᱵᱮ ᱮᱱᱟᱝ ᱞᱟᱦᱟᱭᱮᱱᱟ ᱵᱚ ᱢᱮᱱᱛᱮ ᱵᱚ ᱢᱮᱱ ᱫᱟᱲᱮᱭᱟᱜᱼᱟ᱾ ᱵᱟᱠᱷᱟᱱ ᱢᱤᱫ ᱦᱚᱲ ᱥᱩᱢᱩᱝ ᱮ ᱞᱟᱦᱟᱭᱮᱱ ᱠᱷᱟᱱ ᱞᱟᱦᱟᱭᱮᱱᱟ ᱢᱮᱱᱛᱮ ᱵᱟᱵᱚ ᱢᱮᱱ ᱫᱟᱲᱮᱭᱟᱜᱼᱟ, ᱵᱟᱵᱚ ᱢᱮᱱ ᱫᱟᱲᱮᱭᱟᱜᱼᱟ᱾ ᱡᱟᱦᱟᱸᱭ ᱠᱚ ᱞᱟᱦᱟᱜ ᱠᱟᱱᱟ ᱱᱚᱝᱠᱟ ᱵᱮᱠᱛᱤᱜᱚᱛ ᱵᱷᱟᱵᱽ ᱨᱮ ᱪᱮ ᱮᱠᱞᱟ ᱮᱠᱞᱟ, ᱩᱱᱠᱩ ᱫᱚ ᱞᱟᱦᱟ ᱩᱛᱟᱹᱨᱚᱜ ᱠᱟᱱᱟ ᱠᱚ, ᱢᱮᱱᱫᱚ ᱥᱟᱦᱟ ᱩᱛᱟᱹᱨᱚᱜ ᱠᱟᱱᱟ ᱠᱚ ᱟᱵᱚ ᱴᱷᱮᱱ ᱠᱷᱚᱱᱟᱜ, ᱟᱹᱫᱤᱵᱟᱹᱥᱤ ᱠᱷᱚᱱᱟᱜ ᱠᱚ ᱥᱟᱦᱟ ᱩᱛᱟᱹᱨᱚᱜ ᱠᱟᱱᱟ᱾ ᱡᱟᱦᱟᱸᱭ ᱠᱚ ᱛᱮᱦᱮᱧ ᱪᱟᱹᱠᱨᱤ ᱵᱟᱹᱠᱨᱤ ᱠᱟᱛᱮᱫ ᱮᱠᱞᱟ ᱮᱠᱞᱟ ᱠᱚ ᱥᱮᱱ ᱟᱠᱟᱱᱟ, ᱵᱷᱩᱵᱽᱱᱮᱥᱚᱨ ᱵᱟᱡᱟᱨ ᱦᱟᱡᱟᱨ ᱨᱮᱠᱚ ᱛᱟᱦᱮᱱ ᱠᱟᱱᱟ, ᱱᱟ ᱩᱱᱠᱩ ᱴᱷᱮᱱ ᱨᱚᱲ ᱠᱚ ᱢᱮᱱᱟᱜᱼᱟ, ᱨᱚᱲ ᱠᱚ ᱵᱟᱲᱟᱭ ᱠᱟᱱᱟ, ᱥᱟᱱᱛᱟᱲ ᱛᱮᱠᱚ ᱨᱚᱲ ᱠᱟᱱᱟ, ᱱᱟ ᱩᱱᱠᱩ ᱟᱨ ᱪᱮᱫ ᱠᱚ ᱵᱟᱲᱟᱭᱟ, ᱟᱵᱚᱣᱟᱜ ᱵᱚᱸᱜᱟ ᱵᱩᱨᱩ ᱟᱹᱨᱤᱪᱟᱹᱞᱤ ᱪᱮᱫ ᱠᱚ ᱢᱟᱱᱟᱣ ᱵᱟᱛᱟᱣᱮᱜᱼᱟ, ᱪᱮᱫ ᱦᱚᱸ ᱵᱟᱝᱜᱮ᱾ ᱮᱱᱠᱷᱟᱱ ᱩᱱᱠᱩ ᱫᱚᱠᱚ ᱞᱟᱦᱟ ᱫᱚ ᱵᱟᱝ, ᱥᱟᱦᱟ ᱩᱛᱟᱹᱨ ᱟᱠᱟᱱᱟ ᱠᱚ᱾ ᱫᱩᱲᱩᱵ ᱛᱮ ᱫᱤᱥᱚᱢ ᱠᱚ ᱪᱟᱹᱞᱩ ᱫᱟᱲᱮᱭᱟᱜ ᱠᱟᱱᱟ, ᱟᱵᱚ ᱫᱩᱲᱩᱵ ᱛᱮ ᱪᱮᱫ ᱟᱹᱛᱩ ᱵᱟᱵᱚ ᱪᱟᱹᱞᱩ ᱫᱟᱲᱮᱭᱟᱜᱼᱟ ᱵᱮᱥᱛᱮ? ᱟᱵᱚ ᱢᱤᱫ ᱫᱤᱱ ᱜᱟᱱ ᱦᱚᱸ ᱵᱟᱵᱚ ᱪᱟᱨᱪᱟᱭᱟ᱾ ᱟᱫᱚ ᱟᱞᱮ ᱟᱹᱛᱩ ᱨᱮᱱ ᱜᱤᱫᱟᱹᱨ ᱠᱚ ᱥᱠᱩᱞ ᱨᱮᱠᱚ ᱪᱟᱞᱟᱜ ᱠᱟᱱᱟ, ᱢᱟᱥᱴᱚᱨᱮ ᱯᱟᱲᱦᱟᱣᱮᱫ ᱠᱚᱣᱟ ᱪᱮ ᱵᱟᱝᱜᱮ? ᱪᱟᱨᱪᱟᱭᱮᱫ ᱛᱮᱵᱚ? ᱵᱟᱵᱚ ᱪᱟᱨᱪᱟᱭᱮᱫᱼᱟ᱾ ᱮᱱᱠᱷᱟᱱ ᱩᱱᱤ ᱢᱟᱥᱴᱚᱨ ᱡᱟᱦᱟᱸ ᱜᱮ ᱟᱡ ᱩᱱᱤ ᱪᱷᱟᱭ ᱯᱟᱲᱦᱟᱣ ᱠᱮᱫ ᱠᱚᱣᱟ, ᱵᱟᱭ ᱯᱟᱲᱦᱟᱣ ᱠᱮᱫ ᱠᱚᱣᱟ, ᱟᱡᱟᱜ ᱪᱮᱛᱟᱱ ᱨᱮ ᱠᱟᱛᱷᱟ ᱛᱟᱦᱮᱸᱭᱮᱱᱟ᱾ ᱟᱵᱚ ᱟᱹᱛᱩ ᱨᱮ ᱚᱱᱟ ᱟᱹᱛᱩ ᱟᱠᱷᱲᱟ ᱨᱮ ᱱᱚᱣᱟ ᱦᱚᱸ ᱪᱟᱨᱪᱟ ᱫᱚᱨᱠᱟᱨ ᱫᱚ, ᱟᱞᱮ ᱟᱹᱛᱩ ᱨᱮᱱ ᱜᱤᱫᱟᱹᱨ ᱡᱟᱦᱟᱸ ᱥᱠᱩᱞ ᱠᱚ ᱪᱟᱞᱟᱜ ᱠᱟᱱᱟ, ᱚᱱᱟ ᱥᱠᱩᱞ ᱨᱮ ᱢᱟᱥᱴᱚᱨᱮ ᱯᱟᱲᱦᱟᱣᱮᱫ ᱠᱚᱣᱟ ᱪᱮ ᱵᱟᱝᱜᱮ? ᱚᱱᱟ ᱥᱠᱩᱞ ᱨᱮ ᱵᱮᱥ ᱡᱚᱢᱮ ᱮᱢᱟ ᱠᱚ ᱠᱟᱱᱟ ᱪᱮ ᱵᱟᱝᱜᱮ, ᱡᱟᱦᱟᱸ ᱥᱚᱨᱠᱟᱨᱟᱜ ᱦᱤᱡᱩᱜ ᱠᱟᱱᱟ? ᱱᱚᱣᱟ ᱠᱚ ᱵᱟᱵᱚ ᱪᱟᱨᱪᱟᱭᱟ᱾ ᱛᱚ ᱟᱵᱚ ᱢᱤᱫ ᱫᱤᱱ ᱦᱚᱸ ᱵᱟᱵᱚ ᱪᱟᱨᱪᱟᱭᱟ ᱫᱚ ᱦᱳᱥᱴᱮᱞ ᱨᱮ ᱡᱟᱦᱟᱸ ᱥᱠᱩᱞ ᱢᱮᱱᱟᱜᱼᱟ ᱪᱮ ᱟᱹᱛᱩ ᱥᱠᱩᱞ ᱨᱮ ᱡᱟᱦᱟᱸ ᱢᱮᱱᱟᱜᱼᱟ, ᱚᱱᱟ ᱨᱮ ᱴᱷᱤᱠ ᱫᱷᱟᱨᱟ ᱡᱚᱢ ᱠᱚ ᱮᱢᱟ ᱠᱚ ᱠᱟᱱᱟ ᱪᱮ ᱵᱟᱝ? ᱪᱮ ᱚᱸᱰᱮ ᱯᱩᱨᱟᱹ ᱥᱮᱭᱟ ᱥᱮᱭᱟ ᱦᱟᱜ ᱵᱤᱞᱤ ᱠᱚ ᱮᱢᱟ ᱠᱚ ᱠᱟᱱᱟ, ᱪᱮᱫ ᱠᱚ ᱮᱢᱟ ᱠᱚ ᱠᱟᱱᱟ, ᱚᱱᱟ ᱵᱟᱵᱚ ᱪᱟᱨᱪᱟᱭᱟ᱾ ᱮᱱᱠᱷᱟᱱ ᱫᱚ ᱟᱵᱚᱨᱮᱱ ᱜᱤᱫᱟᱹᱨ ᱦᱚᱸ ᱵᱟᱠᱚ ᱚᱞᱚᱜ ᱯᱟᱲᱦᱟᱜᱼᱟ᱾ ᱦᱚᱲ ᱞᱮᱠᱷᱟ ᱤᱫᱤ ᱠᱟᱛᱮᱫ, ᱢᱟᱱᱮ ᱯᱩᱨᱟᱹ ᱵᱷᱟᱨᱚᱛ ᱨᱮ ᱦᱚᱲ ᱠᱚ ᱞᱮᱠᱷᱟ ᱠᱚᱣᱟ, ᱵᱩᱡᱷᱟᱹᱣ ᱯᱮ ᱪᱮ? ᱦᱚᱲ ᱠᱚ ᱞᱮᱠᱷᱟ ᱠᱚᱣᱟ ᱫᱚ ᱛᱤᱱᱟᱹᱜ ᱦᱚᱲ ᱢᱮᱱᱟᱜ ᱠᱚᱣᱟ ᱢᱮᱱᱛᱮ, ᱚᱱᱟ ᱠᱚ ᱞᱮᱠᱷᱟ ᱠᱚᱣᱟ, ᱠᱚᱢᱚᱜ ᱠᱟᱱᱟ ᱠᱚ ᱪᱮ ᱰᱷᱮᱨᱚᱜ ᱠᱟᱱᱟ ᱠᱚ᱾ ᱯᱨᱚᱛᱮᱠ 10 ᱥᱟᱞ ᱨᱮ ᱢᱤᱫ ᱫᱷᱟᱣ ᱠᱚ ᱞᱮᱠᱷᱟ ᱠᱚᱣᱟ, ᱮᱱᱟᱝ ᱱᱤᱢᱩ ᱞᱟᱹᱭᱮᱫ ᱛᱟᱦᱮᱱᱮ᱾ ᱦᱮᱸ ᱪᱮ? ᱛᱤᱱᱟᱹᱜ ᱢᱮᱱᱟᱜ ᱵᱚᱣᱟ, ᱛᱤᱱᱟᱹᱜ ᱵᱟᱝ, ᱢᱤᱫᱴᱟᱝ ᱠᱚ ᱞᱮᱠᱷᱟᱜᱼᱟ᱾ ᱟᱫᱚ ᱱᱚᱣᱟ ᱦᱚᱲ ᱞᱮᱠᱷᱟ ᱨᱮ ᱱᱮᱥᱟᱜ ᱡᱟᱦᱟᱸ ᱦᱩᱭᱩᱜᱼᱟ ᱦᱚᱲ ᱞᱮᱠᱷᱟ, ᱚᱱᱟ ᱫᱚᱠᱚ ᱢᱮᱱᱟ ᱡᱟᱹᱛᱤᱜᱚᱛ ᱡᱚᱱᱚᱜᱚᱬᱚᱱᱟ, ᱢᱟᱱᱮ ᱡᱟᱹᱛᱤ ᱟᱫᱷᱟᱨᱤᱛ ᱠᱚ ᱞᱮᱠᱷᱟ ᱠᱚᱣᱟ᱾ ᱵᱩᱡᱷᱟᱹᱣᱮᱫ ᱯᱮ ᱛᱚ? ᱢᱟᱱᱮ ᱢᱟᱲᱟᱝ ᱫᱚ ᱠᱷᱟᱹᱞᱤ ᱟᱹᱫᱤᱵᱟᱹᱥᱤ ᱠᱚ ᱥᱩᱢᱩᱝ ᱡᱟᱹᱛᱤ ᱟᱫᱷᱟᱨᱤᱛ ᱫᱚᱠᱚ ᱞᱮᱠᱷᱟ ᱠᱚ ᱛᱟᱦᱮᱸ ᱫᱚ, ᱠᱷᱟᱹᱞᱤ ᱟᱹᱫᱤᱵᱟᱹᱥᱤ ᱠᱚ ᱥᱩᱢᱩᱝ ᱜᱮ᱾ ᱢᱟᱱᱮ ᱡᱟᱦᱟᱸᱭ ᱢᱟᱱᱮ ᱟᱹᱫᱤᱵᱟᱹᱥᱤ ᱵᱟᱹᱱᱩᱜ ᱠᱚᱣᱟ, ᱡᱟᱦᱟᱸᱭ OBC ᱠᱚ, SC ᱠᱚᱵᱚ ᱢᱮᱱᱮᱫ ᱠᱚᱣᱟ, SC ᱠᱚ ᱡᱟᱦᱟᱸᱭ ᱵᱚ ᱢᱮᱛᱟ ᱠᱚ ᱠᱟᱱᱟ, ᱦᱮᱸ ᱪᱮ, ᱩᱱᱠᱩ ᱠᱚᱫᱚ ᱡᱟᱹᱛᱤ ᱟᱫᱷᱟᱨᱤᱛ ᱫᱚ ᱵᱟᱠᱚ ᱞᱮᱠᱷᱟ ᱠᱚ ᱛᱟᱦᱮᱸ ᱫᱚ᱾ ᱩᱱᱠᱩ ᱠᱚᱫᱚ ᱠᱷᱟᱹᱞᱤ ᱦᱚᱲ ᱥᱩᱢᱩᱝ ᱜᱮᱠᱚ ᱞᱮᱠᱷᱟ ᱠᱚᱣᱟ, ᱫᱷᱚᱨᱚᱢ ᱠᱚᱜᱮ ᱠᱚ ᱞᱮᱠᱷᱟᱭᱟ, ᱢᱟᱱᱮ ᱚᱞ ᱦᱚᱪᱚᱭᱟ ᱛᱤᱱᱟᱹᱜ ᱪᱤᱞᱤ ᱫᱷᱚᱨᱚᱢ ᱠᱟᱱᱟ ᱠᱚ ᱢᱮᱱᱛᱮ, ᱢᱮᱱᱠᱷᱟᱱ ᱡᱟᱹᱛᱤ ᱟᱫᱷᱟᱨᱤᱛ ᱫᱚ ᱵᱟᱝ᱾ ᱟᱫᱚ ᱱᱮᱥ ᱫᱚ ᱡᱟᱹᱛᱤ ᱟᱫᱷᱟᱨᱤᱛ ᱡᱚᱱᱚᱜᱚᱬᱚᱱᱟ ᱠᱚ ᱠᱚᱨᱟᱣᱮᱫᱼᱟ᱾ ᱠᱟᱱᱟ ᱵᱚ ᱛᱤᱸᱜᱩ ᱠᱟᱛᱮ ᱨᱚᱲ ᱦᱚᱸ, ᱥᱟᱸᱜᱮ ᱦᱚᱲ ᱨᱮᱫᱚ ᱡᱮᱛᱮ ᱦᱚᱲ ᱠᱚ ᱵᱚᱨᱚᱜᱼᱟ, ᱵᱟᱲᱟᱭ ᱠᱟᱜ ᱯᱮ᱾ ᱦᱳᱭ, ᱢᱟᱱᱮ ᱡᱮᱛᱮ ᱦᱚᱲ, ᱢᱟᱱᱮ ᱥᱟᱸᱜᱮ ᱦᱚᱲ ᱠᱚ ᱡᱟᱣᱨᱟᱭᱮᱱ ᱠᱷᱟᱱ ᱥᱚᱨᱠᱟᱨ ᱦᱚᱸᱭ ᱵᱚᱛᱚᱨᱚᱜᱼᱟ, ᱵᱟᱲᱟᱭ ᱯᱮ ᱪᱮ ᱵᱟᱝ? ᱥᱚᱨᱠᱟᱨ ᱦᱚᱸᱭ ᱵᱚᱛᱚᱨᱚᱜᱼᱟ᱾ ᱡᱟᱦᱟᱸᱭ ᱢᱳᱦᱚᱱ ᱢᱟᱹᱡᱷᱤ ᱟᱵᱚᱭᱤᱡ ᱢᱩᱠᱷᱭᱚᱢᱚᱱᱛᱨᱤ, ᱩᱱᱤ ᱦᱚᱸ ᱵᱚᱛᱚᱨᱚᱜᱼᱟ᱾ ᱥᱟᱸᱜᱮ ᱦᱚᱲ ᱡᱩᱫᱤ ᱡᱟᱦᱟᱸ ᱨᱮᱠᱚ ᱡᱟᱣᱨᱟᱭᱮᱱᱟ ᱟᱨ ᱠᱟᱛᱷᱟ ᱠᱚ ᱨᱚᱲ ᱠᱮᱜᱼᱟ, ᱮᱱᱠᱷᱟᱱ ᱚᱸᱰᱮ ᱫᱚ ᱥᱚᱨᱠᱟᱨ ᱪᱮᱫ ᱡᱮᱛᱮ ᱠᱚ ᱵᱚᱨᱚᱜᱼᱟ᱾ ᱟᱨ ᱩᱱᱠᱩ ᱥᱟᱸᱜᱮ ᱦᱚᱲᱟᱜ ᱠᱟᱛᱷᱟ ᱟᱸᱡᱚᱢ ᱞᱟᱹᱜᱤᱫ ᱠᱚ ᱵᱟᱫᱽᱫᱷᱚᱜᱼᱟ ᱩᱱᱠᱩ᱾ ᱟᱵᱚ ᱛᱮᱦᱮᱧ ᱢᱟᱨᱟᱝ ᱢᱟᱨᱟᱝ ᱥᱮᱢᱤᱱᱟᱨ ᱠᱚᱵᱚ ᱠᱚᱨᱟᱣᱮᱜᱼᱟ, ᱢᱟᱨᱟᱝ ᱢᱟᱨᱟᱝ ᱢᱤᱴᱤᱝ ᱠᱚ ᱦᱩᱭᱩᱜ ᱠᱟᱱᱟ, ᱨᱟᱞᱤ ᱠᱚ ᱦᱩᱭᱩᱜ ᱠᱟᱱᱟ, ᱪᱮᱫ ᱞᱟᱹᱜᱤᱫ? ᱢᱟᱱᱮ ᱟᱵᱚᱣᱟᱜ ᱠᱟᱛᱷᱟ ᱵᱟᱠᱚ ᱟᱸᱡᱚᱢ ᱤᱫᱤ ᱠᱟᱛᱮᱫ ᱩᱱᱟᱹᱜ ᱥᱟᱸᱜᱮ ᱦᱚᱲ ᱥᱮᱱ ᱠᱟᱛᱮᱫ ᱚᱸᱰᱮ ᱵᱚ ᱨᱟᱞᱤᱭᱮᱜᱼᱟ᱾ ᱮᱱᱠᱷᱟᱱ ᱥᱟᱸᱜᱮ ᱦᱚᱲ ᱛᱮ ᱨᱟᱞᱤᱭᱮᱫ ᱠᱷᱟᱱ ᱩᱱᱠᱩ ᱠᱚ ᱟᱸᱡᱚᱢᱮᱜᱼᱟ ᱵᱟᱫᱽᱫᱷᱚ ᱠᱟᱛᱮᱫ, ᱢᱟᱱᱮ ᱵᱚᱨᱚᱜ ᱠᱟᱱᱟ ᱠᱚ ᱥᱟᱸᱜᱮ ᱦᱚᱲ ᱧᱮᱞᱛᱮ᱾ ᱚᱱᱟᱛᱮ ᱢᱟᱱᱮ ᱵᱚᱨᱚ ᱫᱚ ᱵᱩᱡᱷᱟᱹᱜ ᱠᱟᱱᱟ᱾ ᱟᱫᱚ ᱱᱚᱣᱟ ᱴᱚᱞᱟ ᱨᱮ ᱡᱟᱦᱟᱸ ᱫᱩᱯᱲᱩᱵ ᱦᱩᱭᱩᱜ ᱠᱟᱱᱟ, ᱴᱚᱞᱟ ᱨᱮᱫᱚ ᱡᱮᱦᱮᱛᱩ ᱟᱵᱚ ᱴᱚᱞᱟ ᱨᱮᱱ ᱥᱩᱢᱩᱝ ᱦᱚᱲ ᱵᱚ ᱫᱩᱲᱩᱵ ᱠᱟᱱᱟ, ᱱᱚᱰᱮ ᱫᱚ ᱪᱮᱫ ᱦᱚᱸ ᱵᱚᱨᱚᱜ ᱨᱮᱱᱟᱜ ᱫᱚ ᱵᱟᱝᱜᱮ᱾ ᱱᱚᱰᱮ ᱢᱟᱱᱮ ᱢᱤᱫᱴᱟᱝ ᱪᱮᱫᱚᱜ ᱡᱤᱱᱤᱥ ᱦᱚᱸ, ᱢᱤᱫᱴᱟᱝ ᱫᱩᱯᱲᱩᱵ ᱦᱚᱸ ᱚᱠᱟ ᱞᱮᱠᱟ ᱦᱩᱭᱩᱜᱼᱟ, ᱱᱚᱣᱟ ᱦᱚᱸ ᱵᱟᱲᱟᱭ ᱫᱚᱨᱠᱟᱨ ᱪᱮ ᱵᱟᱝ? ᱟᱵᱚ ᱢᱟᱱᱮ ᱟᱵᱚ ᱥᱟᱱᱛᱟᱲ ᱦᱩᱭᱩᱜ ᱪᱮ ᱟᱹᱫᱤᱵᱟᱹᱥᱤ ᱦᱩᱭᱩᱜ, ᱢᱟᱱᱮ ᱥᱤᱥᱴᱚᱢ ᱟᱨ ᱠᱚᱥᱴᱚᱢ ᱨᱮᱠᱚ ᱛᱟᱦᱮᱸᱭᱮᱱ ᱠᱷᱟᱱ ᱜᱮ ᱟᱠᱚᱣᱟᱜ ᱟᱹᱨᱤᱪᱟᱹᱞᱤ ᱡᱤᱭᱟᱹᱲ ᱜᱮ ᱛᱟᱦᱮᱱᱟ, ᱵᱟᱲᱟᱭ ᱠᱟᱜ ᱯᱮ᱾ ᱥᱤᱥᱴᱚᱢ ᱟᱨ ᱠᱚᱥᱴᱚᱢ ᱨᱮᱜᱮ, ᱵᱩᱡᱷᱟᱹᱣ ᱪᱮ? ᱠᱟᱹᱢᱤ ᱫᱚ ᱡᱮᱛᱮ ᱠᱚ ᱵᱟᱲᱟᱭᱟ, ᱵᱚᱸᱜᱟ ᱵᱩᱨᱩ ᱦᱚᱸ ᱡᱮᱛᱮ ᱠᱚ ᱵᱚᱸᱜᱟ ᱵᱩᱨᱩᱭᱮᱫᱼᱟ, ᱵᱟᱲᱟᱭᱟᱠᱚ, ᱵᱷᱟᱸᱰᱟᱱ ᱵᱟᱯᱞᱟ ᱡᱮᱛᱮᱭᱟᱜ ᱜᱮᱠᱚ ᱵᱟᱲᱟᱭᱟ, ᱡᱚᱛᱚ ᱴᱚᱞᱟ ᱨᱮᱜᱮ ᱠᱚ ᱠᱟᱹᱢᱤᱭᱮᱫᱼᱟ, ᱦᱮᱸ ᱪᱮ ᱵᱟᱝ? ᱢᱮᱱᱠᱷᱟᱱ ᱥᱤᱥᱴᱚᱢ ᱨᱮ ᱵᱟᱭ ᱦᱩᱭᱩᱜ ᱠᱟᱱᱟ᱾ ᱵᱩᱡᱷᱟᱹᱣᱮᱫᱼᱟ ᱯᱮ ᱪᱮ ᱵᱟᱝ? ᱚᱱᱮᱧ ᱢᱮᱱ ᱠᱮᱜᱼᱟ, ᱴᱚᱞᱟ ᱨᱮᱱ ᱦᱚᱲ ᱡᱩᱫᱤ ᱢᱟᱱᱮ ᱠᱚᱥᱴᱚᱢ ᱟᱨ ᱥᱤᱥᱴᱚᱢ ᱨᱮᱠᱚ ᱛᱟᱦᱮᱸᱭᱮᱱᱟ, ᱮᱱᱠᱷᱟᱱ ᱟᱠᱚᱣᱟᱜ ᱡᱚ ᱟᱹᱨᱤᱪᱟᱹᱞᱤ ᱡᱤᱭᱟᱹᱲ ᱜᱮ ᱛᱟᱦᱮᱱᱟ, ᱱᱚᱣᱟ ᱵᱟᱲᱟᱭ ᱠᱟᱜ ᱯᱮ᱾ ᱪᱮᱫ ᱞᱮᱠᱟᱨᱮ? ᱠᱚᱥᱴᱚᱢ ᱢᱮᱱᱠᱷᱟᱱ ᱫᱚ ᱟᱵᱚᱣᱟᱜ ᱡᱚ ᱦᱚᱨᱚᱜ ᱵᱟᱸᱫᱮ, ᱟᱨ ᱥᱤᱥᱴᱚᱢ ᱢᱮᱱᱠᱷᱟᱱ ᱫᱚ ᱱᱤᱛᱤ ᱱᱤᱭᱚᱢ ᱨᱮᱠᱚ ᱛᱟᱦᱮᱱᱟ᱾ ᱱᱚᱣᱟ ᱵᱟᱨᱭᱟ ᱡᱤᱱᱤᱥ ᱠᱚ ᱢᱟᱱᱟᱣ ᱵᱟᱛᱟᱣ ᱠᱮᱫ ᱠᱷᱟᱱ ᱟᱠᱚᱣᱟᱜ ᱟᱹᱨᱤᱪᱟᱹᱞᱤ ᱡᱤᱭᱟᱹᱲ ᱜᱮ ᱛᱟᱦᱮᱱᱟ, ᱪᱮᱫ ᱦᱚᱸ ᱵᱟᱭ ᱦᱟᱱᱛᱮ ᱱᱟᱛᱮᱜᱼᱟ᱾ ᱚᱱᱟᱛᱮ ᱢᱟᱱᱮ ᱱᱚᱣᱟ ᱫᱩᱯᱲᱩᱵ ᱠᱚᱨᱮ ᱫᱚ ᱪᱮᱫᱚᱜ ᱢᱟ ᱨᱚᱲ ᱠᱚᱦᱚᱸ, ᱦᱮᱸ ᱡᱮ, ᱚᱠᱟ ᱞᱮᱠᱟ ᱠᱚ ᱨᱚᱲᱮᱜᱼᱟ ᱩᱱᱠᱩ, ᱟᱯᱮ ᱦᱚᱸ ᱨᱚᱲ ᱦᱩᱭ ᱟᱯᱮᱭᱟ, ᱦᱮᱸ ᱡᱮ᱾ ᱟᱨ ᱡᱟᱦᱟᱸ ᱨᱮᱜᱮ ᱢᱤᱴᱤᱝ ᱠᱚᱨᱮ ᱢᱟᱥᱮ ᱢᱟᱱᱮ ᱴᱚᱞᱟ ᱠᱷᱚᱱ ᱠᱚ ᱥᱮᱱ ᱠᱚᱜᱼᱟ, ᱚᱸᱰᱮ ᱦᱚᱸᱠᱚ ᱠᱩᱞᱤ ᱠᱚᱜᱮᱭᱟ, ᱚᱱᱟ ᱴᱚᱞᱟ ᱠᱷᱚᱱ ᱚᱠᱚᱭ ᱯᱮ ᱦᱮᱡ ᱟᱠᱟᱱᱟ, ᱢᱟᱥᱮ ᱢᱚᱛᱟᱢᱚᱛ ᱠᱚ ᱮᱢ ᱯᱮ, ᱨᱚᱲ ᱯᱮ, ᱚᱱᱠᱟ ᱠᱚᱜᱮᱭᱟ ᱠᱚ᱾ ᱚᱱᱟ ᱫᱚ ᱚᱠᱟ ᱨᱮᱯᱮ ᱪᱮᱫᱚᱜᱼᱟ? ᱱᱚᱝᱠᱟᱱ ᱫᱩᱯᱲᱩᱵ ᱨᱮᱜᱮ ᱯᱮ ᱪᱮᱫᱚᱜᱼᱟ, ᱦᱮᱸ ᱪᱮ? ᱟᱨ ᱢᱟᱱᱮ ᱫᱩᱲᱩᱵ ᱠᱚᱨᱮ, ᱱᱚᱝᱠᱟᱱ ᱫᱩᱯᱲᱩᱵ ᱠᱚᱨᱮ ᱛᱤᱥ ᱦᱚᱸ ᱟᱞᱚ ᱯᱮ ᱟᱹᱲᱤᱥᱚᱜᱼᱟ᱾ ᱵᱩᱡᱷᱟᱹᱣ ᱪᱮ? ᱟᱵᱚᱨᱮᱱ ᱦᱚᱲ ᱫᱚ ᱫᱩᱲᱩᱵ ᱛᱮ ᱦᱟᱺᱰᱤ ᱵᱷᱟᱹᱴᱤ ᱨᱮᱱᱟᱜ ᱴᱩᱠᱩᱡ ᱠᱚ ᱪᱟᱵᱟᱭᱮᱜᱼᱟ, ᱦᱮᱸ ᱪᱮ ᱵᱟᱝ? ᱫᱩᱲᱩᱵ ᱛᱮᱜᱮ ᱠᱚ ᱪᱟᱵᱟᱭᱮᱜᱼᱟ ᱪᱮ ᱵᱟᱝ? ᱮᱱᱠᱷᱟᱱ ᱱᱚᱰᱮ ᱟᱠᱷᱲᱟ ᱨᱮ ᱫᱩᱲᱩᱵ ᱞᱟᱹᱜᱤᱫ ᱠᱷᱟᱱ ᱪᱮᱫᱟᱜ ᱵᱚ ᱟᱹᱲᱤᱥᱚᱜᱼᱟ? ᱟᱨᱦᱚᱸ ᱯᱮ ᱵᱟᱲᱟᱭᱟ ᱪᱮ ᱵᱟᱝᱜᱮ, ᱫᱩᱲᱩᱵ ᱛᱮᱜᱮ ᱫᱤᱥᱚᱢ ᱪᱟᱹᱞᱩᱜ ᱠᱟᱱᱟ, ᱱᱤᱢᱟᱹ ᱞᱟᱹᱭᱮᱫ ᱛᱟᱦᱮᱸᱫ ᱪᱮ ᱵᱟᱝ? ᱦᱳᱭ, ᱫᱩᱲᱩᱵ ᱛᱮᱜᱮ ᱫᱤᱥᱚᱢ ᱪᱟᱹᱞᱩᱜ ᱠᱟᱱᱟ, ᱵᱟᱲᱟᱭ ᱠᱟᱜ ᱯᱮ᱾ ᱫᱤᱥᱚᱢ ᱫᱚ ᱫᱩᱲᱩᱵ ᱛᱮᱜᱮ ᱪᱟᱹᱞᱩᱜ ᱠᱟᱱᱟ᱾ ᱟᱵᱚᱨᱮᱱ ᱡᱟᱦᱟᱸᱭ ᱱᱮᱛᱟ ᱢᱚᱱᱛᱨᱤ ᱠᱚᱠᱚ ᱪᱟᱞᱟᱜ ᱠᱟᱱᱟ, ᱩᱱᱠᱩ ᱫᱚ ᱪᱮᱫ ᱠᱚ ᱪᱤᱠᱟᱹᱭᱟ? ᱫᱩᱲᱩᱵ ᱠᱟᱛᱮ ᱠᱚ ᱜᱟᱞᱢᱟᱨᱟᱜ ᱠᱟᱱᱟ, ᱱᱤᱛᱤ ᱱᱤᱭᱚᱢ ᱟᱨ ᱡᱳᱡᱚᱱᱟ ᱠᱚ ᱵᱮᱱᱟᱣᱮᱜᱼᱟ, ᱚᱱᱟ ᱱᱤᱛᱤ ᱱᱤᱭᱚᱢ ᱛᱮ ᱪᱟᱞᱟᱜ ᱠᱟᱱᱟ ᱫᱤᱥᱚᱢ᱾ ᱮᱱᱠᱷᱟᱱ ᱩᱱᱠᱩ ᱫᱩᱲᱩᱵ ᱛᱮᱜᱮ ᱠᱚ ᱪᱟᱹᱞᱩᱭᱮᱜᱼᱟ ᱪᱮ ᱵᱟᱝᱜᱮ? ᱪᱟᱹᱞᱩᱭᱮᱜᱼᱟ ᱠᱚ᱾ ᱟᱨᱦᱚᱸ ᱢᱟᱱᱮ ᱱᱩᱠᱩ ᱠᱷᱨᱤᱥᱴᱤᱭᱟᱱ ᱠᱚᱣᱟᱜ ᱫᱷᱚᱨᱚᱢ ᱠᱟᱛᱷᱟ ᱵᱚ ᱢᱮᱱᱟ, ᱩᱱᱠᱩ 8 ᱫᱤᱱ ᱨᱮ ᱢᱤᱫ ᱫᱷᱟᱣ ᱠᱚ ᱫᱩᱲᱩᱵ ᱠᱟᱱᱟ᱾ ᱫᱩᱲᱩᱵ ᱠᱟᱱᱟ ᱠᱚ ᱪᱮ ᱵᱟᱝ? ᱫᱩᱲᱩᱵ ᱠᱟᱛᱮ ᱪᱮᱫ ᱠᱚ ᱪᱟᱨᱪᱟᱭᱮᱜᱼᱟ? ᱩᱱᱠᱩ ᱠᱚ ᱪᱟᱨᱪᱟᱭᱮᱜᱼᱟ ᱟᱠᱚᱣᱟᱜ ᱫᱷᱚᱨᱚᱢ ᱚᱠᱟ ᱞᱮᱠᱟ ᱡᱤᱭᱟᱹᱲ ᱛᱟᱦᱮᱱᱟ, ᱟᱠᱚᱣᱟᱜ ᱪᱮᱫ ᱟᱱᱟᱴ ᱦᱩᱭ ᱟᱠᱟᱱᱟ ᱚᱠᱚᱭᱟᱜ, ᱩᱱᱤᱭᱟᱜ ᱠᱟᱛᱷᱟ ᱠᱚ ᱪᱟᱨᱪᱟᱭᱮᱜᱼᱟ, ᱪᱮᱫ ᱢᱟᱱᱮ ᱛᱟᱠᱚ ᱪᱮᱫ ᱟᱱᱟᱴ ᱨᱮᱠᱚ ᱧᱩᱨ ᱟᱠᱟᱱᱟ, ᱟᱨ ᱪᱮᱫ ᱵᱮᱥ ᱞᱮᱠᱟ ᱜᱤᱫᱟᱹᱨ ᱯᱤᱫᱟᱹᱨ ᱠᱚ ᱚᱞᱚᱜ ᱯᱟᱲᱦᱟᱣ ᱠᱚᱣᱟ, ᱚᱱᱟ ᱠᱚ ᱪᱟᱨᱪᱟᱭᱮᱜᱼᱟ᱾ ᱛᱟᱢᱟᱢ ᱡᱤᱱᱤᱥ ᱠᱚ ᱪᱟᱨᱪᱟᱭᱮᱜᱼᱟ, ᱟᱠᱚ ᱚᱠᱟ ᱞᱮᱠᱟ ᱢᱟᱱᱮ ᱞᱟᱦᱟᱜ ᱟᱠᱚ, ᱚᱱᱟ ᱞᱟᱹᱜᱤᱫ ᱠᱚ ᱪᱟᱨᱪᱟᱭᱮᱜᱼᱟ᱾ ᱯᱩᱭᱥᱟᱹ ᱯᱚᱛᱚᱨ ᱛᱮ ᱚᱠᱟ ᱞᱮᱠᱟ ᱵᱚ ᱠᱤᱥᱟᱹᱬᱚᱜᱼᱟ, ᱚᱠᱟ ᱞᱮᱠᱟ ᱵᱚ ᱞᱟᱦᱟᱜᱼᱟ, ᱚᱱᱟ ᱡᱤᱱᱤᱥ ᱟᱠᱚ 8 ᱫᱤᱱ ᱨᱮ ᱢᱤᱫ ᱫᱷᱟᱣ ᱠᱚ ᱪᱟᱨᱪᱟᱭᱮᱜᱼᱟ᱾ ᱦᱮᱸ ᱪᱮ ᱵᱟᱝᱜᱮ? ᱨᱳᱵᱵᱟᱨ ᱠᱮ ᱨᱳᱵᱵᱟᱨ ᱠᱚ ᱫᱩᱲᱩᱵ ᱠᱟᱱᱟ ᱪᱮ ᱵᱟᱝ? ᱫᱩᱲᱩᱵ ᱠᱟᱱᱟ ᱠᱚ᱾ ᱮᱱᱠᱷᱟᱱ ᱩᱱᱠᱩ ᱫᱩᱲᱩᱵ ᱠᱟᱛᱮᱫ ᱟᱠᱚ ᱠᱚᱢ ᱜᱮ ᱨᱮᱦᱚᱸ ᱠᱚ ᱟᱠᱚᱣᱟᱜ ᱢᱟᱱᱮ ᱟᱠᱚ ᱴᱷᱤᱠ ᱛᱮᱦᱚᱸ ᱠᱚ ᱛᱟᱦᱮᱸ ᱫᱟᱲᱮᱭᱟᱜ ᱠᱟᱱᱟ, ᱵᱮᱥ ᱛᱮᱠᱚ ᱪᱟᱹᱞᱩ ᱫᱟᱲᱮᱭᱟᱜ ᱠᱟᱱᱟ᱾ ᱮᱱᱠᱷᱟᱱ ᱟᱵᱚ ᱫᱚ ᱫᱩᱲᱩᱵ ᱜᱮ ᱵᱟᱝᱟ᱾ ᱫᱩᱲᱩᱵ ᱜᱮ ᱵᱟᱝᱠᱷᱟᱱ ᱟᱵᱚᱣᱟᱜ ᱢᱟᱱᱮ ᱟᱹᱨᱤᱪᱟᱹᱞᱤ ᱫᱚ ᱰᱷᱤᱞᱟᱹ ᱢᱤᱞᱟᱹᱜ ᱜᱮᱭᱟ᱾ ᱟᱵᱚᱣᱟᱜ ᱡᱚ ᱢᱟᱱᱮ ᱩᱯᱨᱩᱢ ᱛᱟᱵᱚ, ᱟᱵᱚᱣᱟᱜ ᱡᱚ ᱫᱷᱚᱨᱚᱢ ᱦᱩᱭᱩᱜ, ᱟᱹᱨᱤᱪᱟᱹᱞᱤ ᱦᱩᱭᱩᱜ, ᱱᱚᱣᱟ ᱠᱚ ᱰᱷᱤᱞᱟᱹ ᱢᱤᱞᱟᱹᱜ ᱜᱮᱭᱟ ᱪᱮ ᱵᱟᱝ? ᱟᱵᱚ ᱢᱟ ᱫᱩᱲᱩᱵ ᱜᱮ ᱵᱟᱵᱚ ᱫᱩᱲᱩᱵᱼᱟ, ᱵᱟᱵᱚ ᱫᱩᱲᱩᱵᱼᱟ ᱛᱚ ᱫᱩᱲᱩᱵ ᱜᱮ᱾ ᱟᱨ ᱫᱩᱲᱩᱵ ᱠᱷᱟᱱ ᱫᱚᱵᱚ, ᱫᱩᱲᱩᱵ ᱛᱮ ᱫᱤᱥᱚᱢ ᱠᱚ ᱪᱟᱹᱞᱩ ᱫᱟᱲᱮᱭᱟᱜ ᱠᱟᱱᱟ, ᱟᱵᱚ ᱫᱩᱲᱩᱵ ᱛᱮ ᱪᱮᱫ ᱟᱹᱛᱩ ᱵᱟᱵᱚ ᱪᱟᱹᱞᱩ ᱫᱟᱲᱮᱭᱟᱜᱼᱟ ᱵᱮᱥ ᱛᱮ? ᱟᱵᱚ ᱢᱤᱫ ᱫᱤᱱ ᱜᱟᱱ ᱦᱚᱸ ᱵᱟᱵᱚ ᱪᱟᱨᱪᱟᱭᱟ᱾ ᱟᱫᱚ ᱟᱞᱮ ᱟᱹᱛᱩ ᱨᱮᱱ ᱜᱤᱫᱟᱹᱨ ᱠᱚ ᱥᱠᱩᱞ ᱨᱮᱠᱚ ᱪᱟᱞᱟᱜ ᱠᱟᱱᱟ, ᱢᱟᱥᱴᱚᱨᱮ ᱯᱟᱲᱦᱟᱣᱮᱫ ᱠᱚᱣᱟ ᱪᱮ ᱵᱟᱝ ᱜᱮ? ᱪᱟᱨᱪᱟᱭᱮᱫ ᱛᱮᱵᱚ? ᱵᱟᱵᱚ ᱪᱟᱨᱪᱟᱭᱮᱫᱼᱟ᱾ ᱮᱱᱠᱷᱟᱱ ᱩᱱᱤ ᱢᱟᱥᱴᱚᱨ ᱡᱟᱦᱟᱸ ᱜᱮ ᱟᱡ ᱩᱱᱤ ᱪᱷᱟᱭ ᱯᱟᱲᱦᱟᱣ ᱠᱮᱫ ᱠᱚᱣᱟ, ᱵᱟᱭ ᱯᱟᱲᱦᱟᱣ ᱠᱮᱫ ᱠᱚᱣᱟ, ᱟᱡᱟᱜ ᱪᱮᱛᱟᱱ ᱨᱮ ᱠᱟᱛᱷᱟ ᱛᱟᱦᱮᱸᱭᱮᱱᱟ᱾ ᱟᱵᱚ ᱟᱹᱛᱩ ᱨᱮ, ᱚᱱᱟ ᱟᱹᱛᱩ ᱟᱠᱷᱲᱟ ᱨᱮ ᱱᱚᱣᱟ ᱦᱚᱸ ᱪᱟᱨᱪᱟ ᱫᱚᱨᱠᱟᱨ ᱫᱚ, ᱟᱞᱮ ᱟᱹᱛᱩ ᱨᱮᱱ ᱜᱤᱫᱟᱹᱨ ᱡᱟᱦᱟᱸ ᱥᱠᱩᱞ ᱠᱚ ᱪᱟᱞᱟᱜ ᱠᱟᱱᱟ, ᱚᱱᱟ ᱥᱠᱩᱞ ᱨᱮ ᱢᱟᱥᱴᱚᱨᱮ ᱯᱟᱲᱦᱟᱣᱮᱫ ᱠᱚᱣᱟ ᱪᱮ ᱵᱟᱝᱜᱮ? ᱚᱱᱟ ᱥᱠᱩᱞ ᱨᱮ ᱵᱮᱥ ᱡᱚᱢᱮ ᱮᱢᱟ ᱠᱚ ᱠᱟᱱᱟ ᱪᱮ ᱵᱟᱝᱜᱮ, ᱡᱟᱦᱟᱸ ᱥᱚᱨᱠᱟᱨᱟᱜ ᱦᱤᱡᱩᱜ ᱠᱟᱱᱟ? ᱱᱚᱣᱟ ᱠᱚ ᱵᱟᱵᱚ ᱪᱟᱨᱪᱟᱭᱟ᱾ ᱩᱱᱠᱩ ᱠᱷᱨᱤᱥᱴᱤᱭᱟᱱ ᱦᱚᱲ ᱠᱚᱫᱚ ᱠᱚ ᱪᱟᱨᱪᱟᱭᱟ ᱱᱚᱣᱟ ᱠᱚ, ᱟᱠᱚᱣᱟᱜ ᱫᱚ ᱥᱠᱩᱞ ᱠᱚᱦᱚᱸ ᱢᱮᱱᱟᱜᱼᱟ᱾ ᱵᱩᱡᱷᱟᱹᱣ ᱪᱮ? ᱪᱟᱨᱪᱟᱭᱟᱠᱚ᱾ ᱱᱚᱜᱼᱚᱭ ᱦᱚᱞᱟ ᱢᱟᱦᱫᱮᱨ ᱢᱤᱫᱴᱟᱝ ᱵᱟᱨᱤᱯᱚᱫᱟ ᱨᱮ ᱜᱤᱫᱟᱹᱨᱮ ᱜᱚᱡ ᱮᱱᱟ ᱦᱳᱥᱴᱮᱞ ᱨᱮ᱾ ᱦᱮᱸ ᱪᱮ, ᱱᱚᱣᱟ ᱡᱚᱢ ᱧᱩ ᱠᱚ, ᱢᱟᱱᱮ ᱯᱷᱩᱰ ᱯᱚᱭᱡᱚᱱ ᱠᱚ ᱢᱮᱱᱮᱜᱼᱟ, ᱱᱚᱣᱟ ᱡᱚ ᱠᱷᱟᱨᱟᱯ ᱡᱚᱢ ᱧᱩ ᱠᱚ ᱮᱢᱟᱫ ᱠᱚᱛᱮ ᱢᱮᱰᱤᱠᱮᱞ ᱨᱮᱠᱚ ᱮᱰᱢᱤᱥᱚᱱ ᱠᱮᱫ ᱠᱚᱣᱟ ᱟᱹᱰᱤ ᱜᱟᱱ ᱜᱤᱫᱟᱹᱨ, ᱟᱨ ᱢᱤᱫᱴᱟᱝ ᱜᱤᱫᱟᱹᱨᱮ ᱜᱚᱡ ᱮᱱᱟ, ᱠᱩᱲᱤ ᱜᱤᱫᱟᱹᱨ᱾ ᱦᱮᱸ ᱪᱮ, ᱟᱵᱚ ᱤᱭᱟᱹ ᱜᱤᱫᱟᱹᱨ ᱜᱮ ᱜᱚᱡ ᱮᱱᱟᱭ᱾ ᱢᱟᱱᱮ ᱚᱱᱟ ᱪᱮᱫ ᱞᱟᱹᱜᱤᱫ ᱮ ᱜᱚᱡ ᱮᱱᱟ? ᱛᱚ ᱟᱵᱚ ᱢᱤᱫ ᱫᱤᱱ ᱦᱚᱸ ᱵᱟᱵᱚ ᱪᱟᱨᱪᱟᱭᱟ ᱫᱚ ᱦᱳᱥᱴᱮᱞ ᱨᱮ ᱡᱟᱦᱟᱸ ᱥᱠᱩᱞ ᱢᱮᱱᱟᱜᱼᱟ ᱪᱮ ᱟᱹᱛᱩ ᱥᱠᱩᱞ ᱨᱮ ᱡᱟᱦᱟᱸ ᱢᱮᱱᱟᱜᱼᱟ, ᱚᱱᱟ ᱨᱮ ᱴᱷᱤᱠ ᱫᱷᱟᱨᱟ ᱡᱚᱢ ᱠᱚ ᱮᱢᱟ ᱠᱚ ᱠᱟᱱᱟ ᱪᱮ ᱵᱟᱝ? ᱪᱮ ᱚᱸᱰᱮ ᱯᱩᱨᱟᱹ ᱥᱮᱭᱟ ᱥᱮᱭᱟ ᱦᱟᱜ ᱵᱤᱞᱤ ᱠᱚ ᱮᱢᱟ ᱠᱚ ᱠᱟᱱᱟ, ᱪᱮᱫ ᱠᱚ ᱮᱢᱟ ᱠᱚ ᱠᱟᱱᱟ, ᱚᱱᱟ ᱵᱟᱵᱚ ᱪᱟᱨᱪᱟᱭᱟ᱾ ᱮᱱᱠᱷᱟᱱ ᱫᱚ ᱟᱵᱚᱨᱮᱱ ᱜᱤᱫᱟᱹᱨ ᱦᱚᱸ ᱵᱟᱠᱚ ᱚᱞᱚᱜ ᱯᱟᱲᱦᱟᱜᱼᱟ᱾ ᱚᱱᱟᱛᱮ ᱱᱚᱣᱟ ᱠᱚ ᱟᱵᱚ, ᱚᱱᱟᱛᱤᱧ ᱢᱮᱱ ᱠᱮᱫ, ᱫᱩᱲᱩᱵ ᱮᱱᱠᱷᱟᱱ ᱜᱮ ᱡᱮᱛᱮᱭᱟᱜ ᱴᱷᱤᱠ ᱪᱟᱹᱞᱩᱜᱼᱟ᱾ ᱦᱮᱸ ᱪᱮ, ᱫᱩᱲᱩᱵ ᱮᱱᱠᱷᱟᱱ ᱜᱮ ᱡᱮᱛᱮ ᱠᱟᱛᱷᱟ ᱪᱟᱨᱪᱟ ᱛᱮ ᱦᱤᱡᱩᱜᱼᱟ, ᱡᱮᱛᱮ ᱠᱟᱛᱷᱟ᱾ ᱟᱵᱚ ᱦᱚᱭᱛᱳ ᱢᱤᱫ ᱦᱚᱲᱟᱜ ᱵᱮᱠᱛᱤᱜᱚᱛ ᱠᱟᱛᱷᱟ ᱵᱟᱵᱚ ᱪᱟᱨᱪᱟᱭᱟ, ᱴᱚᱞᱟ ᱨᱮᱱᱟᱜ ᱡᱟᱦᱟᱸ ᱥᱟᱢᱩᱦᱤᱠ ᱠᱟᱛᱷᱟ ᱢᱮᱱᱟᱜᱼᱟ, ᱡᱚᱛᱚ ᱦᱚᱲᱟᱜ ᱡᱤᱱᱤᱥ ᱪᱮᱛᱟᱱ ᱨᱮᱱᱟᱜ ᱠᱟᱛᱷᱟ, ᱚᱱᱟ ᱫᱚᱵᱚ ᱪᱟᱨᱪᱟ ᱫᱟᱲᱮᱭᱟᱜ ᱜᱮᱭᱟ ᱛᱚ, ᱡᱚᱛᱚ ᱦᱚᱲ ᱛᱮᱵᱚ ᱥᱚᱡᱷᱮ ᱫᱟᱲᱮᱭᱟᱜᱼᱟ᱾ ᱚᱱᱟᱛᱮ ᱵᱟᱵᱚ ᱫᱩᱲᱩᱵᱼᱟ᱾ ᱚᱱᱟᱛᱮ ᱠᱚᱢ ᱥᱮ ᱠᱚᱢ ᱢᱤᱫ ᱪᱟᱸᱫᱳ ᱨᱮ ᱢᱤᱫ ᱫᱷᱟᱣ ᱫᱚ ᱴᱚᱞᱟ ᱞᱟᱦᱟᱱᱛᱤ ᱞᱟᱹᱜᱤᱫ ᱫᱩᱲᱩᱵ ᱫᱚ ᱫᱚᱨᱠᱟᱨ ᱠᱟᱱᱟ᱾ ᱢᱤᱫ ᱪᱟᱸᱫᱳ ᱨᱮ ᱢᱤᱫ ᱫᱷᱟᱣ ᱫᱚ ᱫᱩᱲᱩᱵ ᱫᱚᱨᱠᱟᱨ ᱠᱟᱱᱟ, ᱥᱚᱢᱚᱭ ᱚᱰᱚᱠ ᱠᱟᱛᱮ ᱫᱩᱲᱩᱵ ᱫᱚᱨᱠᱟᱨ ᱠᱟᱱᱟ᱾ ᱟᱨ ᱡᱩᱫᱤ ᱵᱟᱵᱚ ᱫᱩᱲᱩᱵᱼᱟ, ᱮᱱᱠᱷᱟᱱ ᱫᱚ ᱢᱟᱱᱮ ᱟᱵᱚ ᱱᱤᱛᱚᱜ ᱡᱟᱦᱟᱸ ᱞᱮᱠᱟ ᱥᱛᱷᱤᱛᱤ ᱨᱮ ᱢᱮᱱᱟᱜ ᱵᱚᱣᱟ, ᱠᱚᱲᱟ ᱠᱚᱫᱚ ᱧᱩ ᱵᱩᱞ, ᱧᱩ ᱦᱟᱺᱰᱤ ᱮᱠᱫᱚᱢ ᱯᱩᱨᱟᱹ, ᱚᱱᱮ ᱮᱱᱟᱝ ᱯᱮ ᱢᱮᱱ ᱠᱮᱫ ᱞᱮᱠᱟ, ᱪᱟᱣᱞᱮ ᱟᱹᱜᱩ ᱚᱱᱛᱮ ᱫᱚ ᱧᱩᱢ ᱧᱟᱢᱚᱜᱼᱟ ᱛᱚ, ᱮᱱᱠᱷᱟᱱ ᱠᱚ ᱪᱟᱞᱟᱜ ᱜᱮᱭᱟ ᱠᱚ ᱩᱱᱠᱩ᱾ ᱦᱮᱸ ᱪᱮ? ᱱᱚᱣᱟ ᱵᱷᱤᱛᱤᱨ ᱨᱮᱜᱮ ᱵᱚ ᱛᱟᱦᱮᱸ ᱠᱚᱜᱼᱟ᱾ ᱢᱟᱱᱮ ᱱᱤᱛᱚᱝ ᱫᱩᱱᱤᱭᱟᱹ ᱛᱤᱱᱟᱹᱜ ᱢᱟᱲᱟᱝ ᱥᱮᱫ ᱥᱮᱱ ᱮᱱᱟ ᱢᱟᱥᱮ, ᱟᱨ ᱚᱱᱟ ᱦᱤᱥᱟᱹᱵ ᱛᱮ ᱡᱩᱫᱤ ᱟᱵᱚ ᱵᱚ ᱧᱮᱞᱚᱜᱼᱟ, ᱮᱱᱠᱷᱟᱱ ᱟᱵᱚ ᱛᱤᱱᱟᱹᱜ ᱛᱟᱭᱚᱢ ᱨᱮ ᱢᱮᱱᱟᱜ ᱟᱠᱟᱫ ᱵᱚᱱᱟ, ᱛᱤᱱᱟᱹᱜ ᱛᱟᱭᱚᱢ ᱨᱮ ᱢᱮᱱᱟᱜ ᱟᱠᱟᱫ ᱵᱚᱱᱟ, ᱦᱮᱸ ᱥᱮ ᱵᱟᱝ? ᱟᱵᱚ ᱴᱷᱮᱱ ᱩᱱᱟᱹᱜ ᱤᱭᱟᱹ ᱜᱮ ᱵᱟᱝ, ᱵᱟᱲᱟᱭ ᱜᱮ ᱵᱟᱝ, ᱚᱠᱚᱭ ᱪᱟᱨᱪᱟ ᱦᱚᱸ ᱵᱟᱠᱚ ᱪᱟᱨᱪᱟᱭᱟ ᱴᱚᱞᱟ ᱨᱮ᱾ ᱚᱱᱟᱛᱮ ᱴᱚᱞᱟ ᱨᱮ ᱫᱩᱲᱩᱵ ᱢᱟ, ᱢᱤᱫ ᱪᱟᱸᱫᱳ ᱨᱮ ᱢᱤᱫ ᱫᱷᱟᱣ ᱫᱚ ᱠᱚᱢ ᱥᱮ ᱠᱚᱢ ᱫᱩᱲᱩᱵ ᱢᱟ, ᱟᱹᱛᱩ ᱞᱟᱦᱟᱱᱛᱤ ᱞᱟᱹᱜᱤᱫ᱾ ᱟᱹᱛᱩ ᱞᱟᱦᱟᱱᱛᱤ ᱞᱟᱹᱜᱤᱫ ᱢᱤᱫ ᱫᱷᱟᱣ ᱠᱚᱢ ᱥᱮ ᱠᱚᱢ ᱫᱩᱲᱩᱵ ᱫᱚᱨᱠᱟᱨ ᱠᱟᱱᱟ᱾ ᱟᱨ ᱚᱱᱟᱛᱮ ᱟᱯᱮ ᱴᱷᱮᱱᱤᱧ ᱱᱮᱦᱚᱨᱚᱜᱼᱟ, ᱡᱟᱦᱟᱸ ᱜᱮ ᱦᱤᱡᱩᱜ ᱠᱟᱱ ᱫᱤᱱ ᱨᱮᱯᱮ ᱫᱩᱲᱩᱵᱼᱟ, ᱢᱟᱱᱮ ᱟᱹᱲᱤᱥ ᱠᱟᱛᱮ ᱫᱚ ᱟᱞᱚᱯᱮ ᱫᱩᱲᱩᱵᱼᱟ, ᱵᱩᱡᱷᱟᱹᱣ ᱪᱮ? ᱢᱟᱱᱮ ᱟᱹᱲᱤᱥ ᱢᱟᱹᱲᱤᱥ ᱛᱮᱫᱚ ᱟᱞᱚᱯᱮ ᱫᱩᱲᱩᱵᱼᱟ᱾ ᱟᱨ ᱠᱚᱱᱴᱤᱱᱤᱭᱩ ᱱᱚᱣᱟ ᱫᱚ ᱫᱩᱲᱩᱵ ᱢᱟ᱾ ᱡᱩᱫᱤ ᱵᱟᱵᱚ ᱫᱩᱲᱩᱵᱼᱟ, ᱮᱱᱠᱷᱟᱱ ᱫᱚ ᱟᱹᱛᱩ ᱛᱟᱵᱚ ᱵᱟᱭ, ᱢᱟᱱᱮ ᱢᱟᱲᱟᱝ ᱥᱮᱫ ᱵᱟᱵᱚ ᱥᱮᱱ ᱠᱮᱭᱟ᱾ ᱦᱚᱭᱛᱳ ᱚᱠᱚᱭ ᱵᱮᱠᱛᱤᱜᱚᱛ ᱵᱷᱟᱵᱽ ᱨᱮ ᱚᱠᱟᱨᱮ ᱪᱟᱹᱠᱨᱤᱭᱟᱭ, ᱚᱠᱟᱨᱮ ᱟᱡ ᱪᱟᱥᱵᱟᱥ ᱠᱟᱛᱮ ᱨᱮ ᱠᱤᱥᱟᱹᱬᱚᱜᱼᱟᱭ, ᱤᱭᱟᱹᱜᱼᱟᱭ, ᱠᱤᱱᱛᱩ ᱥᱟᱢᱩᱦᱤᱠ ᱵᱷᱟᱵᱽ ᱨᱮᱫᱚ ᱵᱟᱵᱚ ᱢᱟᱲᱟᱝ ᱥᱮᱫ ᱫᱟᱲᱮᱭᱟᱜᱼᱟ᱾ ᱡᱚᱛᱚ ᱦᱚᱲ ᱢᱮᱥᱟ ᱠᱟᱛᱮ ᱫᱚ ᱵᱟᱵᱚ ᱢᱟᱲᱟᱝ ᱥᱮᱫ ᱫᱟᱲᱮᱭᱟᱜᱼᱟ᱾ ᱱᱤᱛᱚᱝ ᱟᱵᱚᱨᱮᱱ ᱦᱚᱲ ᱦᱚᱸ ᱟᱹᱰᱤ ᱜᱟᱱ ᱠᱚ ᱜᱮᱭᱟᱱ ᱥᱮᱭᱟᱱ ᱟᱠᱟᱱᱟ, ᱚᱞ ᱯᱟᱲᱦᱟᱣ ᱟᱠᱟᱱᱟ ᱠᱚ, ᱪᱟᱹᱠᱨᱤ ᱵᱟᱹᱠᱨᱤ ᱟᱠᱟᱫ ᱠᱚ, ᱦᱮᱸ ᱥᱮ ᱵᱟᱝ? ᱠᱤᱱᱛᱩ ᱡᱮᱛᱮ ᱦᱚᱲ ᱚᱱᱠᱟ ᱠᱚ ᱦᱩᱭ ᱫᱟᱲᱮᱭᱟᱜ ᱛᱮ? ᱵᱟᱠᱚ ᱦᱩᱭ ᱫᱟᱲᱮᱭᱟᱫᱟ᱾ ᱵᱟᱠᱚ ᱦᱩᱭ ᱫᱟᱲᱮᱭᱟᱫᱟ᱾ ᱩᱱᱠᱩ ᱚᱱᱟ ᱪᱮᱠᱟᱭᱮᱱᱟ, ᱚᱱᱟ ᱟᱠᱚ ᱱᱤᱡᱮᱨ ᱵᱮᱠᱛᱤᱜᱚᱛ ᱪᱮᱛᱟᱱ ᱨᱮᱜᱮ ᱠᱚ ᱛᱟᱦᱮᱸᱭᱮᱱᱟ, ᱵᱮᱠᱛᱤᱭᱟᱜ ᱠᱟᱛᱷᱟ ᱜᱮᱠᱚ ᱧᱮᱞ ᱠᱮᱜᱼᱟ, ᱟᱠᱚ ᱯᱚᱨᱤᱵᱟᱨ ᱨᱮᱱᱟᱜ ᱠᱟᱛᱷᱟ ᱜᱮᱠᱚ ᱧᱮᱞ ᱠᱮᱜᱼᱟ, ᱤᱧ ᱫᱚ ᱴᱷᱤᱠ ᱜᱮ ᱠᱷᱟᱱᱤᱧ ᱴᱷᱤᱠ ᱜᱤᱭᱟᱹᱧ, ᱚᱱᱠᱟ ᱜᱮᱠᱚ ᱩᱭᱦᱟᱹᱨ ᱠᱮᱜᱼᱟ᱾ ᱚᱱᱠᱟ ᱩᱭᱦᱟᱹᱨ ᱠᱷᱟᱱ ᱫᱚ ᱛᱤᱱᱟᱹᱜ ᱜᱟᱱ ᱦᱚᱲ ᱜᱮᱠᱚ ᱢᱟᱲᱟᱝ ᱥᱮᱫ ᱠᱚ ᱪᱟᱞᱟᱜᱼᱟ, ᱟᱨ ᱡᱚᱛᱚ ᱦᱚᱲ ᱫᱚ ᱵᱟᱵᱚ ᱥᱮᱱ ᱫᱟᱲᱮᱭᱟᱜᱼᱟ᱾ ᱵᱩᱡᱷᱟᱹᱣ ᱪᱮ? ᱟᱵᱚ ᱫᱚ ᱢᱟᱱᱮ ᱢᱤᱫᱴᱟᱝ ᱵᱟᱲᱟᱭ ᱠᱟᱜ ᱯᱮ, ᱢᱤᱫ ᱦᱚᱲ ᱫᱚ ᱛᱤᱥ ᱦᱚᱸ ᱟᱹᱫᱤᱵᱟᱹᱥᱤ ᱫᱚ ᱵᱟᱠᱚ ᱢᱮᱛᱟᱭᱟ᱾ ᱡᱩᱫᱤ ᱵᱚ ᱢᱮᱱᱟ ᱛᱮᱦᱮᱧ ᱱᱤᱢᱩ ᱮᱠᱞᱟ, ᱟᱡ ᱮᱠᱞᱟ ᱫᱚ ᱟᱹᱫᱤᱵᱟᱹᱥᱤ ᱵᱟᱭ ᱦᱩᱭ ᱫᱟᱲᱮᱭᱟᱜᱼᱟ᱾ ᱡᱮᱛᱮ ᱦᱚᱲ ᱢᱮᱥᱟ ᱠᱟᱛᱮ ᱢᱤᱫᱴᱟᱝ ᱥᱟᱢᱩᱦᱤᱠ ᱦᱚᱲ ᱠᱚ ᱢᱮᱱᱟᱜ ᱠᱚᱣᱟ, ᱢᱤᱫᱴᱟᱝ ᱠᱚᱢᱩᱱᱤᱴᱤ ᱦᱚᱲ ᱤᱫᱤ ᱠᱟᱛᱮ ᱜᱮ ᱟᱹᱫᱤᱵᱟᱹᱥᱤ ᱠᱚ ᱦᱩᱭ ᱫᱟᱲᱮᱭᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ ᱛᱚ? ᱡᱩᱫᱤ ᱱᱤᱢᱩ, ᱢᱟᱱᱮ ᱱᱩᱭ ᱵᱷᱩᱵᱽᱱᱮᱥᱚᱨ ᱨᱮ ᱮᱠᱞᱟ ᱜᱮ ᱛᱟᱦᱮᱱᱟᱭ ᱟᱨ ᱚᱸᱰᱮ ᱟᱡ ᱟᱹᱫᱤᱵᱟᱹᱥᱤ ᱞᱮᱠᱟᱛᱮ ᱵᱟᱭ ᱛᱟᱦᱮᱸ ᱫᱟᱲᱮᱭᱟᱜᱼᱟ, ᱥᱮ ᱡᱟᱦᱟᱸᱭ ᱜᱮ ᱵᱟᱠᱚ ᱛᱟᱦᱮᱸ ᱫᱟᱲᱮᱭᱟᱜᱼᱟ᱾ ᱟᱵᱚ ᱟᱹᱫᱤᱵᱟᱹᱥᱤ ᱫᱚ ᱥᱚᱵᱩᱵᱮᱲᱮ ᱜᱚᱴ ᱠᱟᱛᱮ ᱜᱮᱠᱚ ᱛᱟᱦᱮᱱᱟ, ᱢᱮᱥᱟ ᱠᱟᱛᱮ ᱜᱮᱠᱚ ᱛᱟᱦᱮᱱᱟ᱾ ᱟᱵᱚ ᱪᱮᱫᱟᱜ ᱛᱮᱦᱮᱧ ᱟᱹᱫᱤᱵᱟᱹᱥᱤ ᱠᱚ ᱢᱮᱛᱟ ᱵᱚᱱ ᱠᱟᱱᱟ? ᱟᱵᱚᱣᱟᱜ ᱢᱤᱫᱴᱟᱝ ᱥᱚᱛᱚᱱᱛᱨᱚ ᱵᱷᱮᱜᱟᱨ ᱵᱷᱟᱥᱟ ᱢᱮᱱᱟᱜᱼᱟ, ᱡᱟᱦᱟᱸ ᱵᱚ ᱨᱚᱲᱮᱜᱼᱟ, ᱦᱮᱸ ᱪᱮ? ᱵᱷᱮᱜᱟᱨ ᱛᱟᱵᱚ ᱢᱤᱫᱴᱟᱝ ᱵᱮᱵᱚᱥᱛᱟ ᱢᱮᱱᱟᱜ ᱟᱠᱟᱫᱼᱟ, ᱡᱟᱦᱟᱸ ᱵᱮᱵᱚᱥᱛᱟ ᱛᱮ ᱟᱵᱚ ᱵᱚ ᱪᱟᱞᱟᱜ ᱠᱟᱱᱟ᱾ ᱚᱠᱚᱭᱟᱜ ᱵᱮᱵᱚᱥᱛᱟ ᱪᱮᱛᱟᱱ ᱨᱮᱦᱚᱸ ᱟᱵᱚ ᱵᱟᱵᱚ ᱱᱤᱨᱵᱷᱚᱨᱟ᱾ ᱟᱵᱚᱣᱟᱜ ᱱᱤᱡᱚᱥᱥᱚ ᱵᱮᱵᱚᱥᱛᱟ ᱢᱮᱱᱟᱜᱼᱟ, ᱚᱱᱟ ᱵᱮᱵᱚᱥᱛᱟ ᱛᱮ ᱟᱵᱚ ᱫᱚᱵᱚ ᱪᱟᱞᱟᱜ ᱠᱟᱱᱟ᱾ ᱡᱟᱱᱟᱢᱚᱜ ᱠᱷᱚᱱ ᱜᱩᱡᱩᱜ ᱵᱷᱳᱨ ᱚᱱᱟ ᱱᱤᱡᱚᱥᱥᱚ ᱵᱮᱵᱚᱥᱛᱟ ᱛᱮᱵᱚ ᱪᱟᱞᱟᱜ ᱠᱟᱱᱟ᱾ ᱦᱮᱸ ᱪᱮ? ᱟᱵᱚ ᱵᱚᱸᱜᱟ ᱵᱩᱨᱩ ᱩᱯᱨᱩᱢ ᱢᱮᱱᱟᱜ ᱟᱠᱟᱫᱼᱟ, ᱱᱤᱡᱚᱥᱥᱚ ᱢᱟᱱᱮ ᱟᱵᱚᱣᱟᱜ ᱢᱟᱱᱮ ᱮᱱᱮᱡ ᱥᱮᱨᱮᱧ ᱯᱟᱨᱟᱵᱽ ᱯᱩᱱᱟᱹᱭ ᱢᱮᱱᱟᱜ ᱟᱠᱟᱫᱼᱟ, ᱚᱱᱟ ᱯᱩᱨᱟᱹ ᱟᱵᱚᱣᱟᱜ ᱫᱚ ᱵᱷᱮᱜᱟᱨ ᱜᱮ ᱢᱮᱱᱟᱜ ᱟᱠᱟᱫᱼᱟ᱾ ᱟᱵᱚ ᱫᱚ ᱚᱠᱚᱭᱟᱜ ᱪᱮᱛᱟᱱ ᱨᱮ ᱱᱤᱨᱵᱷᱚᱨ ᱠᱟᱛᱮ ᱫᱚ ᱵᱟᱹᱱᱩᱜ ᱟᱠᱟᱫ ᱵᱚᱱᱟ᱾ ᱱᱚᱜᱼᱚᱭ ᱱᱚᱣᱟ ᱡᱤᱱᱤᱥ ᱠᱚ ᱢᱮᱱᱟᱜᱼᱟ ᱢᱮᱱᱛᱮ ᱟᱵᱚ ᱛᱮᱦᱮᱧ ᱟᱹᱫᱤᱵᱟᱹᱥᱤ ᱠᱚ ᱢᱮᱛᱟ ᱵᱚᱱ ᱠᱟᱱᱟ᱾ ᱡᱩᱫᱤ ᱢᱤᱫ ᱦᱚᱲ ᱚᱸᱰᱮ ᱴᱚᱞᱟ ᱨᱮᱦᱚᱸ ᱵᱟᱭ ᱢᱮᱥᱟ ᱠᱚᱜᱼᱟ, ᱴᱚᱞᱟ ᱨᱮᱦᱚᱸ ᱵᱟᱭ ᱛᱟᱦᱮᱱᱟ, ᱡᱟᱦᱮᱨ ᱜᱟᱲ ᱨᱮ ᱵᱟᱭ ᱢᱮᱥᱟᱜᱼᱟ, ᱦᱮᱸ ᱪᱮ? ᱟᱡᱟᱜ ᱵᱷᱟᱸᱰᱟᱱ ᱵᱟᱯᱞᱟ ᱚᱠᱟ ᱞᱮᱠᱟ ᱦᱩᱭᱩᱜᱼᱟ? ᱡᱩᱫᱤ ᱩᱱᱤ ᱵᱷᱟᱸᱰᱟᱱ ᱵᱟᱯᱞᱟ ᱟᱹᱫᱤᱵᱟᱹᱥᱤ ᱞᱮᱠᱟ ᱵᱟᱭ ᱦᱩᱭᱱᱟ, ᱮᱱᱠᱷᱟᱱ ᱟᱹᱫᱤᱵᱟᱹᱥᱤ ᱚᱠᱟ ᱞᱮᱠᱟᱭ ᱦᱩᱭ ᱫᱟᱲᱮᱭᱟᱜᱼᱟ? ᱵᱟᱭ ᱦᱩᱭ ᱫᱟᱲᱮᱭᱟᱜᱼᱟ᱾ ᱚᱱᱟᱛᱮ ᱢᱤᱫ ᱦᱚᱲ ᱥᱩᱢᱩᱝ ᱫᱚ ᱛᱤᱥ ᱨᱮᱦᱚᱸ ᱟᱹᱫᱤᱵᱟᱹᱥᱤ ᱫᱚ ᱵᱟᱭ ᱦᱩᱭ ᱫᱟᱲᱮᱭᱟᱜᱼᱟ᱾ ᱟᱹᱫᱤᱵᱟᱹᱥᱤ ᱫᱚ ᱛᱤᱱ ᱨᱮᱠᱚ ᱦᱩᱭᱩᱜᱼᱟ? ᱡᱟᱦᱟᱸ ᱛᱤᱱ ᱨᱮ ᱡᱮᱛᱮ ᱦᱚᱲ ᱠᱚ ᱢᱮᱥᱟᱜᱼᱟ, ᱛᱚᱵᱮ ᱮᱱᱟᱝ ᱟᱹᱫᱤᱵᱟᱹᱥᱤ ᱠᱚ ᱦᱩᱭ ᱫᱟᱲᱮᱭᱟᱜᱼᱟ᱾ ᱵᱩᱡᱷᱟᱹᱣᱮᱫ ᱯᱮ ᱛᱚ? ᱚᱱᱟᱛᱮ ᱟᱵᱚ ᱡᱟᱦᱟᱸ ᱛᱤᱨᱮ ᱡᱮᱛᱮ ᱦᱚᱲ ᱢᱮᱥᱟ ᱠᱟᱛᱮᱫ ᱵᱚ ᱞᱟᱦᱟᱜᱼᱟ, ᱛᱚᱵᱮ ᱮᱱᱟᱝ ᱞᱟᱦᱟᱭᱮᱱᱟ ᱵᱚ ᱢᱮᱱᱛᱮ ᱵᱚ ᱢᱮᱱ ᱫᱟᱲᱮᱭᱟᱜᱼᱟ᱾ ᱵᱟᱠᱷᱟᱱ ᱢᱤᱫ ᱦᱚᱲ ᱥᱩᱢᱩᱝ ᱮ ᱞᱟᱦᱟᱭᱮᱱ ᱠᱷᱟᱱ ᱞᱟᱦᱟᱭᱮᱱᱟ ᱢᱮᱱᱛᱮ ᱵᱟᱵᱚ ᱢᱮᱱ ᱫᱟᱲᱮᱭᱟᱜᱼᱟ, ᱵᱟᱵᱚ ᱢᱮᱱ ᱫᱟᱲᱮᱭᱟᱜᱼᱟ᱾ ᱡᱟᱦᱟᱸᱭ ᱠᱚ ᱞᱟᱦᱟᱜ ᱠᱟᱱᱟ ᱱᱚᱝᱠᱟ ᱵᱮᱠᱛᱤᱜᱚᱛ ᱵᱷᱟᱵᱽ ᱨᱮ ᱪᱮ ᱮᱠᱞᱟ ᱮᱠᱞᱟ, ᱩᱱᱠᱩ ᱫᱚ ᱞᱟᱦᱟ ᱩᱛᱟᱹᱨᱚᱜ ᱠᱟᱱᱟ ᱠᱚ, ᱢᱮᱱᱫᱚ ᱥᱟᱦᱟ ᱩᱛᱟᱹᱨᱚᱜ ᱠᱟᱱᱟ ᱠᱚ ᱟᱵᱚ ᱴᱷᱮᱱ ᱠᱷᱚᱱᱟᱜ, ᱟᱹᱫᱤᱵᱟᱹᱥᱤ ᱠᱷᱚᱱᱟᱜ ᱠᱚ ᱥᱟᱦᱟ ᱩᱛᱟᱹᱨᱚᱜ ᱠᱟᱱᱟ᱾ ᱡᱟᱦᱟᱸᱭ ᱠᱚ ᱛᱮᱦᱮᱧ ᱪᱟᱹᱠᱨᱤ ᱵᱟᱹᱠᱨᱤ ᱠᱟᱛᱮᱫ ᱮᱠᱞᱟ ᱮᱠᱞᱟ ᱠᱚ ᱥᱮᱱ ᱟᱠᱟᱱᱟ, ᱵᱷᱩᱵᱽᱱᱮᱥᱚᱨ ᱵᱟᱡᱟᱨ ᱦᱟᱡᱟᱨ ᱨᱮᱠᱚ ᱛᱟᱦᱮᱱ ᱠᱟᱱᱟ, ᱱᱟ ᱩᱱᱠᱩ ᱴᱷᱮᱱ ᱨᱚᱲ ᱠᱚ ᱢᱮᱱᱟᱜᱼᱟ, ᱨᱚᱲ ᱠᱚ ᱵᱟᱲᱟᱭ ᱠᱟᱱᱟ, ᱥᱟᱱᱛᱟᱲ ᱛᱮᱠᱚ ᱨᱚᱲ ᱠᱟᱱᱟ, ᱱᱟ ᱩᱱᱠᱩ ᱟᱨ ᱪᱮᱫ ᱠᱚ ᱵᱟᱲᱟᱭᱟ, ᱟᱵᱚᱣᱟᱜ ᱵᱚᱸᱜᱟ ᱵᱩᱨᱩ ᱟᱹᱨᱤᱪᱟᱹᱞᱤ ᱪᱮᱫ ᱠᱚ ᱢᱟᱱᱟᱣ ᱵᱟᱛᱟᱣᱮᱫᱼᱟ, ᱪᱮᱫ ᱦᱚᱸ ᱵᱟᱝᱜᱮ᱾ ᱮᱱᱠᱷᱟᱱ ᱩᱱᱠᱩ ᱫᱚᱠᱚ ᱞᱟᱦᱟ ᱫᱚ ᱵᱟᱝ, ᱥᱟᱦᱟ ᱩᱛᱟᱹᱨ ᱟᱠᱟᱱᱟ ᱠᱚ ᱟᱵᱚ ᱴᱷᱮᱱ ᱠᱷᱚᱱᱟᱜ, ᱟᱹᱫᱤᱵᱟᱹᱥᱤ ᱠᱷᱚᱱᱟᱜ ᱠᱚ ᱥᱟᱦᱟ ᱩᱛᱟᱹᱨ ᱟᱠᱟᱱᱟ᱾ ᱠᱷᱟᱹᱞᱤ ᱧᱩᱛᱩᱢ ᱢᱟᱛᱨᱚ ᱟᱹᱫᱤᱵᱟᱹᱥᱤ ᱢᱮᱱᱟᱜ ᱠᱚᱣᱟ᱾ ᱵᱩᱡᱷᱟᱹᱣ ᱪᱮ? ᱚᱱᱟᱛᱮ ᱡᱟᱦᱟᱸ ᱛᱤᱱᱟᱹᱜ ᱵᱷᱳᱨ ᱟᱵᱚ ᱥᱟᱢᱩᱦᱤᱠ ᱵᱷᱟᱵᱽ ᱨᱮ ᱡᱮᱛᱮ ᱦᱚᱲ ᱢᱮᱥᱟ ᱠᱟᱛᱮ ᱵᱟᱵᱚ ᱞᱟᱦᱟ, ᱤᱱᱟᱹᱜ ᱵᱷᱳᱨ ᱫᱚ ᱵᱟᱵᱚ ᱞᱟᱦᱟ ᱫᱟᱲᱮᱭᱟᱜᱼᱟ, ᱢᱟᱱᱮ ᱵᱟᱵᱚ ᱞᱟᱦᱟ ᱠᱮᱭᱟ ᱵᱮᱠᱛᱤᱜᱚᱛ ᱨᱩᱯ ᱛᱮᱫᱚ᱾ ᱢᱤᱢᱤᱫ ᱦᱚᱲ ᱡᱩᱫᱤ ᱚᱱᱠᱟ ᱠᱚ ᱞᱟᱦᱟ ᱤᱫᱤᱭᱟ, ᱚᱰᱚᱠ ᱤᱫᱤᱭᱟ ᱠᱚ, ᱪᱟᱵᱟ ᱩᱛᱟᱹᱨᱚᱜᱼᱟ ᱠᱚ ᱟᱹᱫᱤᱵᱟᱹᱥᱤ, ᱪᱟᱵᱟ ᱩᱛᱟᱹᱨᱚᱜᱼᱟ ᱠᱚ᱾ ᱟᱨ ᱢᱟᱱᱮ ᱵᱟᱠᱚ ᱥᱟᱨᱮᱡᱚᱜᱼᱟ, ᱪᱟᱵᱟ ᱩᱛᱟᱹᱨᱚᱜᱼᱟ ᱠᱚ ᱢᱤᱢᱤᱫ ᱦᱚᱲ ᱛᱮ ᱚᱱᱠᱟ᱾ ᱵᱩᱡᱷᱟᱹᱣ ᱪᱮ? ᱟᱫᱚ ᱡᱟᱦᱟᱸ ᱜᱮ ᱚᱱᱛᱮ, ᱟᱫᱚ ᱛᱮᱦᱮᱧ ᱢᱟ ᱡᱚᱱᱚᱜᱚᱬᱚᱱᱟ ᱤᱫᱤ ᱠᱟᱛᱮ ᱵᱚ ᱜᱟᱞᱢᱟᱨᱟᱜ ᱠᱟᱱᱟ, ᱦᱮᱸ ᱥᱮ? ᱮᱱᱟᱝ ᱨᱮ ᱥᱚᱢᱨᱟ ᱵᱟᱹᱵᱩᱭ ᱢᱮᱱ ᱠᱮᱜᱼᱟ, ᱟᱵᱚᱣᱟᱜ ᱢᱟᱱᱮ ᱡᱚᱱᱚᱜᱚᱬᱚᱱᱟ ᱫᱚ ᱯᱷᱮᱵᱽᱨᱩᱣᱟᱨᱤ ᱠᱷᱚᱱᱟᱜ ᱦᱩᱭᱩᱜᱼᱟ, ᱢᱟᱱᱮ 2027 ᱯᱷᱮᱵᱽᱨᱩᱣᱟᱨᱤ ᱠᱷᱚᱱᱟᱜ᱾ ᱟᱸᱡᱚᱢᱮᱜᱼᱟ ᱯᱮ ᱛᱚ? ᱛᱤᱥ ᱠᱷᱚᱱᱟᱜ ᱦᱩᱭᱩᱜᱼᱟ ᱡᱚᱱᱚᱜᱚᱬᱚᱱᱟ? 2027᱾ ᱱᱚᱣᱟ ᱡᱮ ᱱᱤᱛᱚᱜ ᱪᱟᱹᱞᱩ ᱟᱠᱟᱱᱟ, ᱢᱟᱱᱮ 26 ᱪᱟᱹᱞᱩ ᱟᱠᱟᱱᱟ, 2027 ᱡᱟᱱᱩᱣᱟᱨᱤ ᱯᱷᱮᱵᱽᱨᱩᱣᱟᱨᱤ ᱠᱷᱚᱱᱟᱜ ᱡᱚᱱᱚᱜᱚᱬᱚᱱᱟ ᱫᱚ ᱦᱩᱭᱩᱜᱼᱟ᱾ ᱟᱨ ᱱᱟᱜ ᱱᱚᱜᱼᱚᱭ ᱡᱮ ᱛᱮᱦᱮᱧ ᱜᱟᱯᱟ ᱠᱷᱚᱱᱟᱜ ᱡᱟᱦᱟᱸ ᱪᱟᱹᱞᱩᱜ ᱠᱟᱱᱟ, ᱱᱚᱣᱟ ᱫᱚ ᱢᱤᱫᱴᱟᱝ ᱜᱨᱩᱦᱚ ᱛᱟᱹᱞᱤᱠᱟ ᱠᱚ ᱢᱮᱱᱮᱜᱼᱟ᱾ ᱵᱩᱡᱷᱟᱹᱜ ᱠᱟᱱᱟ ᱯᱮ ᱛᱚ? ᱜᱨᱩᱦᱚ ᱛᱟᱹᱞᱤᱠᱟ ᱢᱮᱱᱫᱚ ᱢᱟᱱᱮ ᱚᱲᱟᱜ ᱨᱮᱱᱟᱜ ᱠᱚ ᱦᱤᱥᱟᱹᱵ ᱠᱤᱛᱟᱹᱵᱟ, ᱯᱩᱨᱟᱹ ᱴᱚᱞᱟ ᱨᱮᱱᱟᱜ, ᱢᱟᱱᱮ ᱤᱭᱟᱹ ᱠᱚ ᱵᱮᱱᱟᱣᱟ, ᱞᱮᱟᱣᱩᱴ ᱢᱮᱯ ᱠᱚ ᱵᱮᱱᱟᱣᱟ, ᱯᱩᱨᱟᱹ ᱢᱮᱯ ᱠᱚ ᱵᱮᱱᱟᱣᱟ᱾ ᱢᱟᱱᱮ ᱴᱚᱞᱟ ᱚᱠᱟ ᱞᱮᱠᱟ ᱢᱮᱱᱟᱜᱼᱟ, ᱚᱱᱟ ᱱᱚᱠᱥᱟ ᱠᱚ ᱵᱮᱱᱟᱣᱟ, ᱯᱩᱨᱟᱹ ᱢᱤᱫᱴᱟᱝ ᱠᱟᱜᱚᱡᱽ ᱨᱮ ᱪᱤᱛᱟᱹᱨ ᱠᱚ ᱵᱮᱱᱟᱣᱟ, ᱪᱤᱛᱨᱚ ᱠᱚ ᱵᱮᱱᱟᱣᱟ᱾ ᱴᱚᱞᱟ ᱨᱮ ᱱᱚᱣᱟ ᱱᱚᱣᱟ ᱡᱟᱭᱜᱟ ᱨᱮ ᱱᱚᱝᱠᱟ ᱱᱚᱝᱠᱟ ᱛᱮ ᱠᱩᱞᱦᱤ ᱢᱮᱱᱟᱜᱼᱟ, ᱚᱱᱠᱟ ᱠᱚ ᱵᱮᱱᱟᱣᱟ᱾ ᱚᱱᱟ ᱠᱩᱞᱦᱤ ᱨᱮ ᱱᱚᱰᱮ ᱚᱲᱟᱜ ᱢᱮᱱᱟᱜᱼᱟ, ᱱᱚᱰᱮ ᱫᱚ ᱫᱟᱨᱮ ᱢᱮᱱᱟᱜᱼᱟ, ᱱᱚᱰᱮ ᱟᱨᱦᱚᱸ ᱢᱤᱫᱴᱟᱝ ᱚᱲᱟᱜ ᱢᱮᱱᱟᱜᱼᱟ, ᱚᱱᱟ ᱦᱚᱸ ᱯᱟᱠᱟ ᱚᱲᱟᱜ ᱠᱟᱱᱟ ᱪᱮ ᱦᱟᱥᱟ ᱚᱲᱟᱜ ᱠᱟᱱᱟ, ᱚᱱᱠᱟ ᱡᱮᱛᱮ ᱢᱮᱯ ᱠᱚ ᱵᱮᱱᱟᱣᱟ᱾ ᱴᱮᱠᱚᱡ ᱚᱠᱟ ᱡᱟᱭᱜᱟ ᱨᱮ ᱢᱮᱱᱟᱜᱼᱟ ᱴᱚᱞᱟ ᱨᱮᱱᱟᱜ, ᱦᱮᱸ ᱥᱮ, ᱚᱱᱟ ᱠᱚ ᱵᱮᱱᱟᱣᱟ, ᱚᱱᱟ ᱢᱮᱯ ᱨᱮ, ᱠᱟᱜᱚᱡᱽ ᱨᱮ᱾ ᱟᱨ ᱢᱟᱱᱮ ᱚᱠᱟ ᱡᱟᱭᱜᱟ ᱨᱮ ᱢᱚᱱᱫᱤᱨ ᱢᱮᱱᱟᱜᱼᱟ, ᱚᱠᱟ ᱡᱟᱭᱜᱟ ᱨᱮ ᱪᱚᱨᱪ ᱢᱮᱱᱟᱜᱼᱟ, ᱚᱱᱟ ᱥᱟᱱᱟᱢᱟᱜ ᱠᱚ ᱵᱮᱱᱟᱣᱟ᱾ ᱚᱠᱟ ᱡᱟᱭᱜᱟ ᱨᱮ ᱢᱟᱱᱮ ᱜᱚᱥᱟᱬᱮ ᱢᱮᱱᱟᱜᱼᱟ, ᱚᱠᱟ ᱡᱟᱭᱜᱟ ᱨᱮ ᱡᱟᱦᱮᱨ ᱜᱟᱲ ᱢᱮᱱᱟᱜᱼᱟ, ᱚᱱᱟ ᱠᱚᱦᱚᱸ ᱠᱚ ᱵᱮᱱᱟᱣᱟ᱾ ᱱᱚᱣᱟ ᱡᱟᱭᱜᱟ ᱨᱮ ᱢᱚᱱᱫᱤᱨ ᱢᱮᱱᱟᱜᱼᱟ ᱢᱮᱱᱛᱮ ᱠᱚ ᱚᱱᱟ ᱱᱚᱠᱥᱟ ᱨᱮᱠᱚ ᱵᱮᱱᱟᱣᱟ, ᱴᱚᱞᱟ ᱨᱮᱱᱟᱜ ᱱᱚᱣᱟ ᱡᱟᱭᱜᱟ ᱨᱮ ᱢᱮᱱᱟᱜᱼᱟ᱾ ᱦᱮᱸ ᱡᱮ, ᱚᱱᱟ ᱠᱚ ᱵᱮᱱᱟᱣᱟ᱾ ᱪᱚᱨᱪ ᱨᱮᱱᱟᱜ ᱦᱚᱸ ᱢᱤᱫᱴᱟᱝ ᱪᱤᱛᱟᱹᱨ ᱠᱚ ᱮᱢ ᱟᱠᱟᱜᱼᱟ, ᱢᱚᱥᱡᱤᱫ ᱨᱮᱱᱟᱜ ᱦᱚᱸ ᱢᱤᱫᱴᱟᱝ ᱪᱤᱛᱟᱹᱨ ᱠᱚ ᱮᱢ ᱟᱠᱟᱜᱼᱟ, ᱢᱮᱱᱠᱷᱟᱱ ᱟᱵᱚ ᱡᱟᱦᱮᱨ ᱜᱟᱲ ᱨᱮᱱᱟᱜ ᱪᱤᱛᱟᱹᱨ ᱫᱚ ᱵᱟᱠᱚ ᱮᱢ ᱟᱠᱟᱜᱼᱟ᱾ ᱦᱳᱭ, ᱵᱟᱠᱚ ᱮᱢ ᱟᱠᱟᱫᱼᱟ, ᱵᱟᱠᱚ ᱮᱢ ᱟᱠᱟᱫᱼᱟ᱾ ᱮᱱᱠᱷᱟᱱ ᱫᱚ ᱡᱟᱦᱟᱸᱭ ᱚᱫᱷᱤᱠᱟᱨᱤ ᱠᱚ ᱦᱤᱡᱩᱜᱼᱟ, ᱢᱟᱱᱮ ᱱᱟᱦᱟᱜ ᱚᱱᱟ ᱛᱟᱹᱞᱤᱠᱟ ᱵᱮᱱᱟᱣ, ᱩᱱᱠᱩ ᱟᱵᱚ ᱚᱱᱟ ᱵᱚ ᱵᱮᱱᱟᱣ ᱦᱚᱪᱚ ᱠᱚᱣᱟ᱾ ᱵᱩᱡᱷᱟᱹᱣ ᱯᱮ ᱛᱚ? ᱵᱮᱱᱟᱣ ᱦᱚᱪᱚ ᱠᱚᱣᱟ ᱵᱚ᱾ ᱡᱟᱦᱟᱸᱭ ᱠᱚᱲᱟ ᱠᱚ ᱟᱡ ᱥᱟᱞᱟᱜ ᱯᱮ ᱛᱟᱦᱮᱱᱟ, ᱩᱱᱤ ᱵᱮᱱᱟᱣ ᱦᱚᱪᱚᱭ ᱯᱮ᱾ ᱟᱞᱮᱭᱟᱜ ᱡᱟᱦᱮᱨ ᱜᱟᱲ ᱨᱮᱱᱟᱜ ᱪᱤᱛᱟᱹᱨ ᱫᱚ ᱚᱠᱟ ᱞᱮᱠᱟ ᱦᱩᱭᱩᱜᱼᱟ? ᱯᱮᱭᱟ ᱥᱟᱨᱡᱚᱢ ᱫᱟᱨᱮ ᱵᱮᱱᱟᱣ ᱦᱚᱪᱚᱭ ᱯᱮ᱾ ᱵᱩᱡᱷᱟᱹᱣ ᱯᱮ ᱛᱚ? ᱯᱮᱭᱟ ᱥᱟᱨᱡᱚᱢ ᱫᱟᱨᱮ ᱵᱮᱱᱟᱣ ᱦᱚᱪᱚᱭ, ᱛᱟᱞᱟ ᱨᱮᱱᱟᱜ ᱫᱚ ᱠᱟᱹᱴᱤᱡ ᱩᱥᱩᱞ ᱫᱷᱟᱨᱟ ᱟᱨ ᱥᱟᱭᱤᱰ ᱥᱟᱭᱤᱰ ᱨᱮᱱᱟᱜ ᱫᱚ ᱠᱟᱹᱴᱤᱡ ᱠᱷᱟᱴᱚ ᱫᱷᱟᱨᱟ ᱯᱮ ᱵᱮᱱᱟᱣ ᱠᱮᱫ ᱠᱷᱟᱱ ᱦᱩᱭᱱᱟ᱾ ᱚᱱᱟ ᱪᱤᱛᱟᱹᱨ ᱵᱮᱱᱟᱣ ᱦᱚᱪᱚᱭ ᱯᱮ ᱩᱱᱤ᱾ ᱟᱫᱚ ᱚᱱᱟᱛᱮ ᱴᱷᱟᱹᱣᱠᱟᱹ ᱵᱟᱲᱟᱭᱚᱜᱼᱟ, ᱟᱫᱚ ᱱᱩᱠᱩ ᱫᱚ ᱡᱟᱦᱮᱨ ᱜᱟᱲ ᱨᱮᱠᱚ ᱵᱚᱸᱜᱟᱭᱟ, ᱦᱮᱸ ᱪᱮ, ᱟᱹᱫᱤᱵᱟᱹᱥᱤ ᱠᱟᱱᱟ ᱠᱚ ᱢᱮᱱᱛᱮ ᱯᱩᱨᱟᱹ ᱴᱷᱟᱹᱣᱠᱟᱹ ᱵᱟᱲᱟᱭᱚᱜᱼᱟ᱾ ᱵᱟᱝᱠᱷᱟᱱ ᱫᱚ ᱩᱱᱤ ᱪᱮᱫ ᱮ ᱪᱤᱠᱟᱹᱭᱟ? ᱚᱱᱟ ᱪᱤᱛᱟᱹᱨ ᱢᱟ ᱵᱟᱹᱱᱩᱜᱼᱟ ᱡᱟᱦᱮᱨ ᱜᱟᱲ ᱨᱮᱱᱟᱜ, ᱩᱱᱤ ᱢᱚᱱᱫᱤᱨ ᱞᱮᱠᱟ ᱵᱮᱱᱟᱣ ᱠᱟᱛᱮ ᱩᱴᱷᱟᱹᱜᱼᱟ᱾ ᱵᱩᱡᱷᱟᱹᱣᱮᱫ ᱯᱮ ᱛᱚ? ᱢᱚᱱᱫᱤᱨ ᱞᱮᱠᱟ ᱵᱮᱱᱟᱣ ᱠᱟᱛᱮ ᱩᱴᱷᱟᱹᱜᱼᱟ, ᱛᱟᱭᱚᱢ ᱫᱚᱠᱚ ᱵᱟᱲᱟᱭᱟ ᱦᱚᱲ ᱫᱚ ᱵᱟᱝᱜᱮ ᱚᱸᱰᱮ ᱫᱚ ᱢᱚᱱᱫᱤᱨ ᱢᱮᱱᱟᱜᱼᱟ ᱢᱤᱫᱴᱟᱝ ᱴᱚᱞᱟ ᱨᱮ᱾ ᱚᱱᱟᱛᱮ ᱚᱱᱟ ᱡᱟᱦᱟᱸ ᱪᱤᱛᱨᱟᱹᱭ ᱵᱮᱱᱟᱣᱟ, ᱪᱤᱛᱟᱹᱨ, ᱚᱱᱟ ᱫᱚ ᱴᱷᱟᱹᱣᱠᱟᱹ ᱥᱟᱺᱦᱤᱡ ᱯᱮᱭᱟ ᱡᱟᱦᱮᱨ ᱜᱟᱲ ᱵᱮᱱᱟᱣ ᱦᱚᱪᱚᱭ ᱯᱮ᱾ ᱢᱟᱱᱮ ᱯᱮᱭᱟ ᱡᱟᱦᱮᱨ ᱜᱟᱲ, ᱯᱮᱭᱟ ᱥᱟᱨᱡᱚᱢ ᱫᱟᱨᱮ ᱵᱮᱱᱟᱣ ᱦᱚᱪᱚᱭ ᱯᱮ᱾ ᱚᱱᱟ ᱡᱟᱦᱟᱸᱭ ᱠᱚᱯᱮ ᱛᱟᱦᱮᱱᱟ ᱩᱱᱤ ᱥᱟᱞᱟᱜ, ᱩᱱᱤ ᱡᱟᱦᱟᱸᱭ ᱚᱫᱷᱤᱠᱟᱨᱤ ᱥᱟᱞᱟᱜ, ᱩᱱᱤ ᱚᱱᱟ ᱵᱮᱥ ᱞᱮᱠᱟ ᱵᱮᱱᱟᱣ ᱦᱚᱪᱚᱭ ᱯᱮ᱾ ᱩᱥᱩᱞ ᱜᱮ᱾ ᱟᱨ ᱜᱚᱥᱟᱬᱮ ᱨᱮᱱᱟᱜ ᱦᱚᱸ ᱚᱱᱠᱟ ᱜᱮ ᱵᱮᱱᱟᱣ ᱦᱚᱪᱚᱭ ᱯᱮ᱾ ᱜᱚᱥᱟᱬᱮ ᱨᱮᱱᱟᱜ ᱫᱚ ᱟᱵᱚ ᱡᱟᱦᱟᱸ ᱞᱮᱠᱟ ᱜᱚᱥᱟᱬᱮ ᱚᱲᱟᱜ ᱵᱚ ᱵᱮᱱᱟᱣ ᱠᱟᱜ ᱠᱟᱱᱟ, ᱚᱱᱠᱟ ᱜᱮ ᱜᱚᱥᱟᱬᱮ ᱚᱲᱟᱜ ᱟᱨ ᱱᱚᱣᱟ ᱛᱟᱞᱟᱨᱮ ᱡᱟᱦᱟᱸ ᱠᱟᱴ ᱠᱷᱩᱱᱴᱤ ᱠᱚ ᱛᱟᱦᱮᱱ ᱠᱟᱱᱟ, ᱥᱮ ᱚᱱᱠᱟ ᱜᱮ ᱢᱤᱫᱴᱟᱝ ᱵᱮᱱᱟᱣ ᱦᱚᱪᱚᱭ ᱯᱮ᱾ ᱵᱩᱡᱷᱟᱹᱣ ᱪᱮ? ᱜᱚᱥᱟᱬᱮ ᱨᱮᱱᱟᱜ ᱦᱚᱸ ᱚᱱᱠᱟ ᱵᱮᱱᱟᱣ ᱦᱚᱪᱚᱭ ᱯᱮ᱾ ᱛᱟᱯᱚᱨᱮ ᱢᱟᱬ ᱜᱷᱟᱹᱴᱤ ᱨᱮᱱᱟᱜ ᱦᱚᱸ ᱵᱮᱱᱟᱣ ᱦᱚᱪᱚᱭ ᱯᱮ᱾ ᱴᱚᱞᱟ ᱨᱮᱱᱟᱜ ᱱᱚᱣᱟ ᱡᱟᱭᱜᱟ ᱨᱮ ᱢᱟᱬ ᱜᱷᱟᱹᱴᱤ ᱢᱮᱱᱟᱜᱼᱟ, ᱟᱡᱟᱜ ᱡᱚ ᱢᱮᱯ ᱮ ᱵᱮᱱᱟᱣ ᱠᱟᱜ ᱫᱚ ᱱᱟᱦᱟᱜ, ᱚᱸᱰᱮ ᱚᱠᱟ ᱚᱱᱟ ᱢᱟᱬ ᱜᱷᱟᱹᱴᱤ ᱚᱠᱟᱨᱮ ᱵᱮᱱᱟᱣ ᱨᱮᱱᱟᱜ ᱠᱟᱛᱷᱟ ᱡᱮ ᱵᱮᱱᱟᱣᱟ ᱱᱟᱦᱟᱜ, ᱦᱳᱭ, ᱚᱱᱟ ᱦᱚᱸ ᱵᱮᱱᱟᱣ ᱦᱚᱪᱚᱭ ᱯᱮ᱾ ᱯᱩᱨᱟᱹ ᱴᱚᱞᱟ ᱨᱮ, ᱢᱟᱱᱮ ᱴᱚᱞᱟ ᱨᱮ ᱡᱩᱫᱤ ᱴᱚᱞᱟ ᱵᱷᱤᱛᱤᱨ ᱛᱮ ᱢᱤᱫᱴᱟᱝ ᱜᱟᱰᱟ ᱥᱮᱱ ᱟᱠᱟᱱᱟ, ᱚᱱᱟ ᱜᱟᱰᱟ ᱨᱮᱱᱟᱜ ᱦᱚᱸ ᱪᱤᱛᱟᱹᱨ ᱮ ᱵᱮᱱᱟᱣᱟ᱾ ᱠᱮᱱᱟᱞ ᱥᱮᱱ ᱟᱠᱟᱱᱟ, ᱠᱮᱱᱟᱞ ᱨᱮᱱᱟᱜ ᱦᱚᱸ ᱪᱤᱛᱟᱹᱨ ᱮ ᱵᱮᱱᱟᱣᱟ᱾ ᱦᱮᱸ ᱡᱮ, ᱟᱨ ᱚᱠᱟ ᱞᱮᱠᱟᱛᱮ ᱦᱚᱨ ᱥᱮᱱ ᱟᱠᱟᱱᱟ, ᱚᱱᱟ ᱦᱚᱨ ᱨᱮᱱᱟᱜ ᱦᱚᱸ ᱪᱤᱛᱟᱹᱨ ᱵᱮᱱᱟᱣᱟ, ᱚᱠᱟᱨᱮ ᱯᱩᱠᱷᱨᱤ ᱢᱮᱱᱟᱜᱼᱟ, ᱚᱱᱟ ᱨᱮᱱᱟᱜ ᱦᱚᱸ ᱪᱤᱛᱟᱹᱨ ᱵᱮᱱᱟᱣᱟ, ᱡᱮᱛᱮᱭᱟᱜ ᱵᱮᱱᱟᱣᱟ, ᱢᱟᱱᱮ ᱯᱩᱨᱟᱹ ᱴᱚᱞᱟ ᱨᱮᱱᱟᱜ ᱢᱤᱫᱴᱟᱝ ᱱᱚᱠᱥᱟ ᱜᱮ ᱵᱮᱱᱟᱣᱟᱭ᱾ ᱟᱨ ᱵᱩᱡᱷᱟᱹᱣ ᱪᱮ? ᱱᱚᱣᱟ ᱫᱚ ᱱᱟᱦᱟᱜ, ᱱᱚᱣᱟ ᱡᱚ ᱜᱟᱯᱟ, ᱢᱟᱱᱮ 15 ᱛᱟᱹᱨᱤᱠᱷ ᱵᱚ ᱢᱮᱱᱮᱜᱼᱟ, ᱛᱮᱦᱮᱧ ᱢᱤᱫ ᱪᱟᱸᱫᱚ ᱱᱟᱦᱟᱜ ᱱᱚᱣᱟ ᱫᱚᱠᱚ ᱠᱟᱹᱢᱤᱭᱟ᱾ ᱢᱤᱫ ᱪᱟᱸᱫᱚ ᱵᱷᱤᱛᱤᱨ ᱨᱮ ᱟᱠᱚ ᱠᱚ ᱪᱟᱵᱟᱭᱟ᱾ ᱟᱯᱮ ᱚᱱᱟᱛᱮᱞᱮ ᱢᱮᱱᱮᱜᱼᱟ, ᱟᱠᱚ ᱥᱟᱞᱟᱜ ᱟᱯᱮ ᱛᱟᱦᱮᱱ ᱯᱮ ᱟᱨ ᱚᱱᱟ ᱡᱮᱛᱮ ᱥᱟᱱᱟᱢᱟᱜ ᱵᱮᱱᱟᱣ ᱦᱚᱪᱚ ᱠᱚᱯᱮ᱾ ᱵᱩᱡᱷᱟᱹᱣ ᱪᱮ? ᱟᱵᱚ ᱡᱟᱦᱮᱨ ᱜᱟᱲ ᱨᱮᱱᱟᱜ ᱪᱤᱛᱟᱹᱨ ᱵᱮᱱᱟᱣ ᱦᱚᱪᱚ ᱠᱚᱯᱮ᱾ ᱦᱚᱸ, ᱢᱟᱲ ᱵᱷᱟᱹᱴᱤ ᱥᱤᱢᱵᱚᱞ ᱫᱚ ᱟᱵᱚ ᱢᱟᱲ ᱜᱷᱟᱹᱴᱤ ᱞᱮᱠᱟᱜᱮ᱾ ᱚᱱᱟ ᱠᱚ ᱟᱯᱮ ᱚᱱᱟ ᱪᱤᱛᱟᱹᱨ ᱠᱚ ᱡᱟᱦᱟᱸᱭ ᱠᱚᱲᱟ ᱠᱚᱯᱮ ᱛᱟᱦᱮᱱᱟ, ᱩᱱᱠᱩ ᱵᱮᱱᱟᱣ ᱦᱚᱪᱚ ᱠᱚᱯᱮ, ᱡᱟᱦᱟᱸᱭ ᱠᱚ ᱦᱮᱡ ᱠᱚᱜᱼᱟ᱾ ᱟᱨ ᱩᱱᱠᱩ ᱦᱚᱸ ᱱᱟᱜ, ᱢᱟᱱᱮ, ᱟᱠᱚ ᱦᱚᱸ, ᱟᱠᱚ ᱮᱠᱞᱟ ᱢᱟ ᱵᱟᱝ ᱜᱮ, ᱟᱠᱚ ᱦᱚᱸ ᱦᱚᱲ ᱠᱷᱚᱡ ᱫᱚᱨᱠᱟᱨ ᱟᱠᱚ ᱜᱮᱭᱟ᱾ ᱟᱠᱚ ᱢᱟ ᱴᱚᱞᱟ ᱨᱮᱱᱟᱜ ᱡᱮᱛᱮ ᱡᱤᱱᱤᱥ ᱵᱟᱠᱚ ᱧᱮᱞ ᱟᱠᱟᱫ, ᱮᱱᱠᱷᱟᱱ ᱟᱠᱚ ᱦᱚᱸ ᱫᱚᱨᱠᱟᱨ ᱟᱠᱚ ᱜᱮᱭᱟ᱾ ᱩᱱᱠᱩ ᱫᱚ ᱱᱟᱜ ᱴᱚᱞᱟ ᱨᱤᱱᱤᱡ ᱢᱩᱠᱷᱤᱭᱟᱹ ᱦᱚᱲ ᱴᱷᱮᱱ ᱦᱚᱸᱠᱚ ᱥᱮᱴᱮᱨᱚᱜᱼᱟ, ᱢᱟᱱᱮ ᱢᱩᱠᱷᱤᱭᱟᱹ ᱦᱚᱲ ᱴᱷᱮᱱ, ᱢᱟᱹᱡᱷᱤ ᱵᱟᱵᱟ ᱦᱚᱭᱛᱳ ᱟᱹᱵᱤᱱ ᱴᱷᱮᱱ ᱦᱚᱸᱠᱚ ᱥᱮᱴᱮᱨᱚᱜᱼᱟ, ᱪᱮ ᱟᱨ ᱚᱠᱚᱭ ᱣᱟᱨᱰ ᱢᱮᱢᱵᱟᱨ ᱢᱮᱱᱟᱜ ᱟᱠᱟᱫᱮᱭᱟ ᱩᱱᱤ ᱴᱷᱮᱱ ᱦᱚᱸᱠᱚ ᱥᱮᱴᱮᱨᱚᱜᱼᱟ᱾ ᱦᱮᱸ ᱥᱮ? ᱥᱮᱴᱮᱨᱚᱜᱼᱟ ᱠᱚ᱾ ᱟᱨ ᱡᱟᱦᱟᱸ, ᱢᱟᱱᱮ, ᱴᱚᱞᱟ ᱨᱮᱢᱟ ᱡᱮᱛᱮ ᱦᱚᱲ ᱥᱚᱵᱩᱫᱤᱱ ᱵᱟᱠᱚ ᱛᱟᱦᱮᱸ ᱫᱟᱲᱮᱭᱟᱜᱼᱟ ᱪᱮ? ᱚᱠᱚᱭ ᱠᱚᱫᱚ ᱚᱠᱟ ᱥᱮᱫ ᱢᱮᱰᱤᱠᱟᱞ ᱠᱚᱠᱚ ᱥᱮᱱ ᱠᱚᱜᱼᱟ, ᱯᱚᱨᱤᱵᱟᱨ ᱨᱮ ᱡᱮᱛᱮ ᱠᱚ ᱥᱮᱱ ᱠᱚᱜᱼᱟ, ᱚᱠᱚᱭ ᱵᱟᱠᱚ ᱛᱟᱦᱮᱸ ᱠᱚᱜᱼᱟ, ᱜᱤᱫᱽᱨᱟᱹ ᱠᱚᱠᱚ ᱵᱟᱹᱜᱤ ᱦᱚᱴᱚ ᱠᱟᱠᱚᱣᱟ, ᱮᱱᱠᱷᱟᱱ ᱩᱱᱠᱩ ᱵᱟᱠᱚ ᱞᱟᱹᱭ ᱫᱟᱲᱮᱭᱟᱜᱼᱟ᱾ ᱦᱮᱸ ᱪᱮ ᱵᱟᱝ? ᱚᱱᱟᱛᱮ ᱩᱱᱠᱩ ᱠᱚ ᱴᱚᱞᱟ ᱨᱮᱱ ᱡᱟᱦᱟᱸᱭ ᱯᱩᱨᱩᱫᱷᱩᱞ ᱦᱚᱲ ᱠᱚ ᱢᱮᱱᱟᱜ ᱠᱚᱣᱟ, ᱩᱱᱠᱩ ᱛᱩᱞᱩᱡ ᱟᱛᱮᱫ ᱱᱚᱣᱟ ᱠᱚᱠᱚ ᱠᱟᱹᱢᱤᱭᱟ᱾ ᱡᱟᱦᱟᱸ ᱚᱲᱟᱜ ᱨᱮ ᱡᱩᱫᱤ ᱟᱵᱥᱮᱱᱴ ᱢᱮᱱᱟᱜ ᱠᱚᱣᱟ, ᱮᱱᱠᱷᱟᱱ ᱫᱚ ᱩᱱᱠᱩ ᱡᱟᱦᱟᱸᱭ ᱴᱚᱞᱟ ᱨᱮᱱ ᱯᱩᱨᱩᱫᱷᱩᱞ ᱠᱚ ᱛᱟᱦᱮᱱᱟ, ᱩᱱᱠᱩ ᱚᱸᱰᱮ ᱫᱚᱠᱚ ᱞᱟᱹᱭ ᱟᱠᱚᱣᱟ, ᱱᱚᱣᱟ ᱚᱲᱟᱜ ᱨᱮᱫᱚ ᱱᱚᱝᱠᱟ ᱱᱚᱝᱠᱟ ᱢᱮᱱᱟᱜ ᱠᱚᱣᱟ, ᱱᱩᱭ ᱛᱟᱠᱚ ᱯᱚᱨᱤᱵᱟᱨ ᱨᱤᱱᱤᱡ ᱦᱮᱰ ᱠᱟᱱᱟᱭ᱾ ᱦᱮᱸ ᱡᱮ, ᱚᱱᱟ ᱠᱚᱠᱚ ᱞᱟᱹᱭ ᱟᱠᱚᱣᱟ, ᱩᱱᱠᱩ ᱯᱩᱨᱩᱫᱷᱩᱞ ᱠᱚ ᱞᱟᱹᱭᱟ᱾ ᱚᱱᱟᱛᱮ ᱟᱯᱮ ᱫᱚ ᱱᱟᱜ ᱠᱚ ᱠᱷᱚᱡᱟᱨ ᱯᱮ ᱜᱮᱭᱟ, ᱟᱯᱮ ᱢᱟᱯᱮ ᱛᱟᱦᱮᱱ ᱜᱮᱭᱟ ᱱᱟᱜ᱾ ᱚᱱᱟ ᱥᱟᱶᱛᱮ ᱡᱟᱦᱟᱸᱭ ᱩᱱᱠᱩ ᱪᱮᱫ ᱠᱚᱠᱚ ᱚᱞᱮᱜᱼᱟ, ᱚᱱᱟ ᱠᱚᱦᱚᱸ ᱤᱭᱟᱹᱭ ᱯᱮ᱾ ᱟᱨ ᱱᱚᱣᱟ ᱡᱚ ᱜᱨᱩᱦᱚ ᱛᱟᱹᱞᱤᱠᱟ ᱵᱷᱤᱛᱤᱨ ᱨᱮᱜᱮ, ᱢᱟᱱᱮ, ᱡᱟᱦᱟᱸᱭ ᱯᱚᱨᱤᱵᱟᱨ ᱨᱤᱱ ᱦᱮᱰ ᱮ ᱛᱟᱦᱮᱱ ᱠᱟᱱᱟ, ᱦᱮᱸ ᱥᱮ, ᱩᱱᱤ ᱦᱮᱰᱟᱜ ᱧᱩᱛᱩᱢ ᱫᱚᱠᱚ ᱠᱩᱞᱤᱭᱟ᱾ ᱢᱟᱱᱮ, ᱯᱚᱨᱤᱵᱟᱨ ᱨᱮ ᱡᱟᱦᱟᱸᱭ ᱢᱩᱠᱷᱤᱭᱟᱹ ᱱᱟᱦᱟᱜ, ᱩᱱᱤ ᱫᱚᱠᱚ ᱠᱩᱞᱤᱭᱟ ᱚᱠᱚᱭᱟᱜ, ᱚᱠᱚᱭ ᱯᱚᱨᱤᱵᱟᱨ ᱨᱮᱱ ᱢᱩᱠᱷᱤᱭᱟᱹ ᱢᱮᱱᱟᱭᱟ, ᱩᱱᱤᱭᱟᱜ ᱫᱷᱚᱨᱚᱢ ᱪᱮᱫ ᱠᱚ ᱠᱩᱞᱤᱭᱟ, ᱵᱩᱡᱷᱟᱹᱣ ᱪᱮ? ᱩᱱᱤᱭᱟᱜ ᱫᱷᱚᱨᱚᱢ ᱫᱚ ᱪᱮᱫ ᱫᱷᱚᱨᱚᱢ ᱢᱟᱱᱟᱣ ᱵᱟᱛᱟᱣᱮᱫᱟᱭ, ᱚᱱᱟ ᱨᱮᱦᱚᱸ ᱟᱵᱚ ᱴᱷᱟᱹᱣᱠᱟᱹ ᱥᱟᱨᱱᱟ ᱫᱷᱚᱨᱚᱢ ᱵᱚ ᱚᱞᱟ᱾ ᱚᱸᱰᱮ ᱢᱟ ᱥᱟᱨᱱᱟ ᱫᱷᱚᱨᱚᱢ ᱢᱟ ᱵᱟᱭ ᱛᱟᱦᱮᱸ ᱠᱚᱜᱼᱟ, ᱚᱫᱚᱨᱥ ᱨᱮ, ᱢᱟᱱᱮ ᱞᱟᱛᱟᱨ ᱨᱮ ᱥᱮᱱ ᱠᱟᱛᱮᱫ ᱚᱫᱚᱨᱥ ᱛᱟᱦᱮᱸ ᱠᱚᱜᱼᱟ, ᱚᱱᱟ ᱚᱫᱚᱨ ᱨᱮ ᱥᱮᱱ ᱠᱟᱛᱮᱫ ᱥᱟᱨᱱᱟ ᱫᱷᱚᱨᱚᱢ ᱵᱚ ᱚᱞ ᱦᱚᱪᱚᱭᱮᱭᱟ ᱩᱱᱤ᱾ ᱚᱱᱟ ᱫᱚ ᱞᱟᱹᱭ ᱠᱟᱛᱮᱫ ᱵᱚ ᱚᱞ ᱦᱚᱪᱚᱭᱮᱭᱟ᱾ ᱦᱮᱸ ᱪᱮ? ᱚᱫᱚᱨᱥ ᱥᱮᱱ ᱠᱟᱛᱮ ᱚᱸᱰᱮ ᱯᱷᱟᱸᱠᱟ ᱛᱟᱦᱮᱸ ᱠᱚᱜᱼᱟ? ᱦᱮᱸ, ᱛᱟᱦᱮᱸ ᱠᱚᱜᱼᱟ᱾ ᱚᱫᱚᱨᱥ ᱥᱮᱱ ᱠᱟᱛᱮ ᱟᱠᱚ ᱢᱤᱫᱴᱟᱝ ᱠᱚ ᱚᱞᱟ, ᱚᱱᱟ ᱫᱚ ᱟᱠᱚᱣᱟᱜ ᱚᱞ ᱛᱟᱦᱮᱸ ᱠᱚᱜᱼᱟ ᱚᱯᱥᱚᱱ᱾ ᱢᱩᱪᱟᱹᱫ ᱞᱟᱛᱟᱨ ᱨᱮ ᱛᱟᱦᱮᱸ ᱠᱚᱜᱼᱟ ᱡᱮᱛᱮ ᱠᱷᱚᱱᱟᱜ᱾ ᱦᱮᱸ᱾ ᱚᱱᱟ ᱫᱚ ᱟᱵᱚ ᱱᱤᱛᱚᱜ ᱵᱚᱱ ᱥᱤᱨᱤᱭᱟᱞ ᱦᱚᱪᱚ ᱠᱟᱱᱟ, ᱢᱟᱱᱮ ᱟᱵᱚ ᱫᱚ ᱚᱱᱟ ᱫᱚ ᱟᱯᱮᱱᱟᱜ, ᱚᱱᱟ ᱫᱚ ᱪᱷᱚᱴᱤ ᱢᱟᱱᱭᱚᱛᱟᱭ ᱮᱢᱟ ᱟᱠᱟᱫᱼᱟ, ᱮᱱᱠᱷᱟᱱ ᱪᱷᱚᱴᱤ ᱵᱷᱳᱨ ᱜᱮ ᱛᱟᱦᱮᱱ ᱠᱟᱱᱟ᱾ ᱟᱨ ᱞᱟᱛᱟᱨ ᱨᱮ ᱢᱤᱫᱴᱟᱝ ᱚᱯᱥᱚᱱ ᱢᱮᱱᱟᱜᱼᱟ, ᱟᱫᱚ ᱱᱚᱣᱟ ᱫᱷᱚᱨᱚᱢ ᱵᱮᱛᱤᱛᱚ ᱟᱨ ᱚᱠᱚᱭ ᱦᱚᱲ ᱢᱮᱱᱟᱜ ᱟᱠᱟᱫ ᱠᱚᱣᱟ, ᱩᱱᱠᱩ ᱱᱚᱰᱮ ᱠᱚ ᱚᱞᱟ᱾ ᱦᱳᱭ, ᱦᱳᱭ, ᱢᱟᱱᱮ ᱚᱱᱟ ᱛᱩᱨᱩᱭ ᱜᱚᱴᱮᱡ ᱢᱮᱱᱟᱜᱼᱟ, ᱛᱩᱨᱩᱭ ᱜᱚᱴᱮᱡ ᱠᱷᱚᱱ ᱡᱟᱦᱟᱸ ᱚᱫᱚᱨᱥ ᱚᱞ ᱠᱚᱜᱼᱟ ᱞᱟᱛᱟᱨ ᱨᱮ, ᱢᱟᱱᱮ ᱛᱩᱨᱩᱭ ᱜᱚᱴᱮᱡ ᱵᱟᱫ ᱨᱮ ᱡᱟᱦᱟᱸ ᱞᱟᱛᱟᱨ ᱨᱮ ᱛᱟᱦᱮᱱᱟ ᱱᱟᱜ, ᱚᱱᱟ ᱫᱚ ᱚᱫᱚᱨᱥ ᱚᱞ ᱠᱚᱜᱼᱟ᱾ ᱚᱫᱚᱨᱥ ᱢᱟᱱᱮ ᱫᱚ ᱟᱨ ᱚᱠᱚᱭ ᱮᱴᱟᱜ ᱫᱷᱚᱨᱚᱢ ᱦᱚᱲ ᱢᱮᱱᱟᱜ ᱠᱚᱣᱟ ᱪᱮ? ᱢᱟᱲᱟᱝ ᱢᱟ ᱟᱹᱰᱤ ᱵᱚ ᱨᱟᱹᱞᱤ ᱠᱮᱜᱼᱟ, ᱟᱫᱚ ᱫᱷᱚᱨᱚᱢ ᱢᱤᱫᱴᱟᱝ ᱢᱟᱱᱭᱚᱛᱟᱭ ᱮᱢ ᱢᱟ ᱢᱮᱱᱛᱮ, ᱦᱮᱸ ᱥᱮ ᱵᱟᱝ? ᱨᱟᱹᱞᱤ ᱠᱚᱨᱮ ᱯᱮ ᱥᱮᱱ ᱵᱟᱲᱟ ᱟᱠᱟᱱᱟ ᱪᱮ ᱵᱟᱝ? ᱡᱟᱦᱟᱸ ᱛᱤᱱᱨᱮ ᱥᱟᱨᱱᱟ ᱫᱷᱚᱨᱚᱢ ᱢᱟᱱᱭᱚᱛᱟ ᱮᱢ ᱢᱮ ᱢᱮᱱᱛᱮ ᱜᱚᱴᱟ ᱵᱚ ᱨᱟᱹᱞᱤ ᱵᱟᱲᱟ ᱠᱮᱜᱼᱟ, ᱤᱱ ᱜᱷᱟᱹᱲᱤᱡ ᱯᱮ ᱥᱮᱱ ᱞᱮᱱᱟ ᱪᱮ ᱵᱟᱝ ᱜᱮ? ᱱᱚᱰᱮ ᱠᱷᱚᱱᱟᱜ ᱥᱮᱱ ᱵᱟᱲᱟ ᱟᱠᱟᱱᱟ ᱯᱮ? ᱦᱳᱭ, ᱟᱫᱚ, ᱦᱳᱭ, ᱤᱱ ᱜᱷᱟᱹᱲᱤᱡ ᱢᱤᱫᱴᱟᱝ, ᱦᱳᱭ, ᱤᱱ ᱜᱷᱟᱹᱲᱤᱡ ᱢᱤᱫᱴᱟᱝ ᱵᱚ ᱫᱟᱹᱵᱤᱭᱮᱫ ᱛᱟᱦᱮᱸ ᱫᱚ, ᱦᱮᱸ ᱥᱮ? ᱟᱸᱡᱚᱢ ᱢᱮ ᱱᱟᱦᱟᱜ ᱵᱟᱹᱵᱩ, ᱟᱸᱡᱚᱢ ᱢᱮ ᱱᱟᱦᱟᱜ, ᱦᱮᱸ, ᱟᱵᱚ ᱩᱱ ᱜᱷᱟᱹᱲᱤᱡ ᱢᱤᱫᱴᱟᱝ ᱵᱚ ᱫᱟᱹᱵᱤᱭᱮᱫ ᱛᱟᱦᱮᱸ ᱫᱚ ᱡᱚᱱᱚᱜᱚᱬᱚᱱᱟ ᱢᱟᱲᱟᱝ ᱨᱮ ᱫᱷᱚᱨᱚᱢ ᱢᱟᱱᱭᱚᱛᱟ ᱮᱢᱟᱜᱟᱜ ᱢᱮ, ᱮᱱᱠᱷᱟᱱ ᱫᱚ ᱪᱷᱚᱴᱤ ᱠᱚᱞᱚᱢ ᱠᱷᱚᱱ ᱥᱟᱛᱴᱤ ᱠᱚᱞᱚᱢ ᱠᱚ ᱦᱩᱱᱟᱹᱝ ᱥᱟᱨᱱᱟ ᱫᱷᱚᱨᱚᱢ ᱢᱤᱫᱴᱟᱝ ᱛᱟᱦᱮᱸ ᱠᱚᱜᱼᱟ ᱚᱸᱰᱮ᱾ ᱩᱱᱤ ᱢᱟ ᱢᱟᱱᱭᱚᱛᱟ ᱵᱟᱭ ᱮᱢ ᱞᱮᱜᱼᱟ᱾ ᱵᱟᱭ ᱮᱢ ᱞᱮᱫ ᱠᱷᱟᱱ ᱫᱚ ᱟᱵᱚ ᱱᱤᱛᱚᱜ ᱚᱱᱟ ᱚᱫᱚᱨᱥ ᱨᱮ ᱥᱮᱱ ᱠᱟᱛᱮᱫ ᱟᱵᱚ ᱡᱚᱵᱚᱨᱡᱚᱥᱛᱤ ᱵᱚ ᱚᱞᱟ ᱵᱚ ᱢᱮᱱᱮᱜᱼᱟ᱾ ᱪᱮᱫ ᱞᱟᱹᱜᱤᱫ ᱵᱚ ᱚᱞ ᱦᱚᱪᱚᱭᱟ? ᱢᱟᱱᱮ ᱟᱡ ᱮ ᱵᱟᱲᱟᱭ ᱢᱟ, ᱛᱚ ᱥᱟᱨᱱᱟ ᱫᱷᱚᱨᱚᱢ ᱦᱚᱲ ᱡᱟᱦᱟᱸᱭ ᱫᱟᱹᱵᱤ ᱛᱟᱦᱮᱸᱫ ᱠᱚ ᱵᱟᱹᱧ ᱮᱢᱟ ᱟᱠᱟᱫ ᱠᱚᱣᱟ, ᱩᱱᱠᱩ ᱱᱤᱱᱟᱹᱜ ᱦᱚᱲ ᱢᱮᱱᱟᱜ ᱠᱚᱣᱟ ᱢᱮᱱᱛᱮ ᱟᱡ ᱮ ᱵᱟᱲᱟᱭ ᱢᱟ᱾ ᱦᱳᱭ, ᱚᱱᱟᱛᱮ ᱟᱵᱚ ᱵᱚ ᱢᱮᱱᱮᱜᱼᱟ ᱫᱚ ᱡᱚᱵᱚᱨᱡᱚᱥᱛᱤ ᱚᱱᱟ ᱡᱚᱱᱚᱜᱚᱬᱚᱱᱟ ᱢᱟᱫᱽᱫᱷᱚᱢ ᱛᱮᱦᱚᱸ ᱟᱵᱚᱣᱟᱜ ᱯᱨᱚᱴᱮᱥᱴ ᱢᱤᱫᱴᱟᱝ ᱦᱩᱭᱩᱜᱼᱟ, ᱵᱟ ᱢᱤᱫᱴᱟᱝ ᱫᱟᱹᱵᱤ ᱦᱩᱭᱩᱜᱼᱟ᱾ ᱥᱚᱨᱠᱟᱨ ᱦᱚᱸᱭ ᱧᱮᱞ ᱵᱚᱱᱟ, ᱵᱟᱝ ᱱᱩᱱᱟᱹᱜ ᱦᱚᱲ, 2 ᱠᱳᱴᱤ ᱜᱟᱱ ᱦᱚᱲ ᱠᱚ ᱚᱞᱮᱜᱼᱟ ᱥᱟᱨᱱᱟ ᱫᱷᱚᱨᱚᱢ, ᱱᱩᱠᱩ ᱡᱩᱫᱤ ᱵᱟᱹᱧ ᱮᱢᱟ ᱠᱚᱣᱟ ᱮᱱᱠᱷᱟᱱ ᱦᱤᱡᱩᱜ ᱠᱟᱱ ᱥᱚᱢᱚᱭ ᱨᱮ ᱤᱧ ᱵᱷᱳᱴ ᱵᱟᱠᱚ ᱤᱢᱟᱹᱧᱟ᱾ ᱟᱡᱟᱜ ᱦᱚᱸ ᱢᱤᱫᱴᱟᱝ ᱪᱤᱱᱛᱟ ᱵᱚᱞᱚᱣᱟᱭᱟ ᱪᱮ ᱵᱟᱝ? ᱚᱱᱟᱛᱮ ᱟᱵᱚ ᱵᱚ ᱢᱮᱱᱮᱜᱼᱟ ᱫᱚ ᱚᱱᱟ ᱚᱫᱚᱨᱥ ᱨᱮ ᱥᱮᱱ ᱠᱟᱛᱮ ᱚᱱᱟ ᱫᱚ ᱚᱱᱟ ᱵᱤᱵᱷᱚᱠᱛᱚ ᱟᱠᱟᱱ ᱠᱷᱟᱱ ᱵᱷᱟᱜᱽ ᱟᱠᱟᱱᱟ ᱯᱮ ᱪᱮ ᱵᱟᱝ? ᱵᱷᱟᱜᱽ ᱟᱠᱟᱱᱟ ᱯᱮ, ᱥᱟᱢᱴᱷᱟᱣ ᱵᱟᱹᱱᱩᱜ ᱯᱮᱭᱟ᱾ ᱟᱞᱮ ᱥᱟᱱᱛᱟᱲ ᱫᱚ ᱪᱮᱠᱟᱭᱮᱱᱟ? ᱡᱮᱛᱮ ᱦᱚᱲ ᱡᱟᱹᱛᱤ ᱫᱚ ᱥᱟᱱᱛᱟᱲ ᱜᱮᱠᱚ ᱚᱞ ᱟᱠᱟᱫᱼᱟ, ᱠᱤᱱᱛᱩ ᱟᱯᱮ ᱡᱟᱹᱛᱤ ᱫᱚ ᱚᱸᱰᱮ ᱦᱚ ᱢᱮᱱᱟᱜᱼᱟ, ᱠᱩᱞᱦᱚ ᱢᱮᱱᱟᱜᱼᱟ, ᱢᱩᱱᱰᱟ ᱢᱮᱱᱟᱜᱼᱟ᱾ ᱮᱱᱠᱷᱟᱱ ᱫᱚ ᱱᱮᱥᱟᱜ ᱡᱟᱦᱟᱸ ᱡᱚᱱᱚᱜᱚᱬᱚᱱᱟ ᱦᱩᱭᱩᱜ ᱠᱟᱱᱟ, ᱱᱚᱣᱟ ᱨᱮᱫᱚ ᱦᱚ ᱜᱮ ᱚᱞ ᱦᱚᱪᱚᱭ ᱯᱮ, ᱦᱚ ᱜᱮ ᱚᱞ ᱦᱚᱪᱚᱭ ᱯᱮ᱾ ᱦᱮᱸ, ᱦᱚ ᱜᱮ ᱚᱞ ᱦᱚᱪᱚᱭ ᱯᱮ᱾ ᱱᱚᱣᱟ ᱟᱯᱮ ᱨᱮᱱ ᱡᱟᱦᱟᱸᱭ ᱢᱟᱱᱮ ᱦᱚ ᱥᱚᱢᱟᱡᱽ ᱨᱮᱱ ᱢᱟᱨᱟᱝ ᱢᱟᱨᱟᱝ ᱦᱚᱲ ᱠᱚ ᱢᱮᱱᱟᱜ ᱠᱚᱣᱟ, ᱩᱱᱠᱩ ᱱᱚᱣᱟ ᱠᱟᱛᱷᱟ ᱜᱮᱠᱚ ᱯᱨᱚᱪᱟᱨᱮᱜᱼᱟ᱾ ᱚᱱᱟᱛᱮ ᱟᱯᱮ ᱴᱷᱮᱱ ᱦᱚᱸ ᱚᱱᱟ ᱜᱮᱞᱮ ᱞᱟᱹᱭᱮᱜᱼᱟ, ᱫᱚ ᱢᱩᱱᱰᱟ ᱪᱮ ᱠᱚᱞᱦᱚ ᱢᱮᱱᱛᱮ ᱵᱟᱝ ᱚᱞ ᱠᱟᱛᱮ ᱦᱚ ᱜᱮ ᱚᱞ ᱦᱚᱪᱚᱭ ᱯᱮ ᱥᱮ᱾ ᱤᱱᱟᱹ ᱫᱚ ᱵᱟᱰᱟᱭᱚᱜᱼᱟ, ᱢᱟᱱᱮ ᱴᱷᱟᱹᱣᱠᱟᱹ ᱥᱟᱺᱦᱤᱡ ᱱᱩᱠᱩ ᱱᱤᱱᱟᱹᱜ ᱦᱚᱲ ᱢᱮᱱᱟᱜ ᱠᱚᱣᱟ ᱢᱮᱱᱛᱮ ᱴᱷᱟᱹᱣᱠᱟᱹ ᱥᱟᱺᱦᱤᱡ ᱠᱚ ᱵᱟᱰᱟᱭᱟ᱾ ᱟᱨ ᱫᱷᱚᱨᱚᱢ ᱢᱟ ᱥᱟᱨᱱᱟ ᱫᱷᱚᱨᱚᱢ ᱜᱮᱵᱚ ᱚᱞ ᱦᱚᱪᱚᱭᱟ ᱡᱮᱛᱮ ᱦᱚᱲ ᱴᱷᱮᱱ᱾ ᱦᱮᱸ ᱪᱮ? ᱥᱟᱨᱱᱟ ᱫᱷᱚᱨᱚᱢ ᱜᱮᱵᱚ ᱚᱞ ᱦᱚᱪᱚᱭᱟ᱾